ᱫᱟᱲᱮ? ᱦᱮᱸ? ᱫᱟᱲᱮᱢ ᱧᱮᱞ ᱠᱟᱫᱟ? ᱟᱢ ᱵᱚᱸᱜᱟ ᱫᱟᱲᱮᱢ ᱧᱮᱞ ᱠᱟᱫᱟ? ᱤᱧ ᱢᱟ ᱵᱟᱹᱱᱩᱜ ᱛᱮᱜᱮ ᱛᱤᱧ ᱢᱮᱱᱮᱫ ᱠᱟᱱ ᱡᱮ ᱵᱚᱸᱜᱟ ᱵᱩᱨᱩ ᱯᱷᱟᱞᱛᱩ ᱜᱮᱭᱟ ᱠᱚ, ᱵᱚᱸᱜᱟ ᱵᱩᱨᱩ ᱮᱸᱰᱮ ᱨᱮ ᱟᱞᱚᱯᱮ ᱛᱟᱦᱮᱱᱟ᱾ ᱴᱷᱤᱠ ᱜᱮᱭᱟ, ᱟᱪᱪᱷᱟ, ᱤᱧ ᱢᱤᱫᱴᱟᱝ ᱠᱩᱠᱞᱤ᱾ ᱵᱚᱸᱜᱟ ᱵᱩᱨᱩ ᱡᱩᱫᱤ ᱢᱮᱱᱟᱜ ᱠᱚᱜᱮᱭᱟ, ᱟᱭᱟᱜ ᱠᱟᱛᱷᱟ ᱛᱮ ᱵᱮᱥ ᱜᱮ ᱢᱮᱱᱟᱜᱼᱟ᱾ ᱛᱤᱦᱤᱧ ᱡᱷᱟᱲᱠᱷᱚᱸᱰ ᱨᱮ ᱥᱩᱨ ᱫᱤᱱ ᱦᱚᱞᱟ ᱢᱟᱦᱱᱫᱮᱨ ᱡᱟᱦᱮᱨ ᱠᱚ ᱩᱛᱲᱟᱹᱣ ᱠᱮᱜᱼᱟ ᱠᱚ, ᱨᱟᱹᱯᱩᱫ ᱠᱮᱜᱼᱟ ᱠᱚ᱾ ᱛᱤᱡᱩ ᱜᱚᱝᱠᱮ, ᱵᱟᱲᱟᱭ ᱛᱟᱵᱚᱱᱟᱢ ᱱᱚᱣᱟ ᱠᱟᱛᱷᱟ? ᱥᱟᱨ ᱟᱲᱟᱜ ᱨᱮᱫᱚ ᱥᱟᱭᱮᱱᱴᱤᱥᱴ ᱫᱚ ᱵᱟᱭ ᱯᱟᱸᱡᱟ ᱫᱟᱲᱮᱭᱟᱜᱼᱟ, ᱢᱮᱱᱠᱷᱟᱱ ᱤᱧᱟᱹᱜ ᱥᱟᱨ ᱡᱩᱫᱤ ᱟᱡᱨᱮᱱ ᱵᱚᱸᱜᱟᱭ ᱯᱟᱸᱡᱟ ᱫᱟᱲᱮᱭᱟᱜᱼᱟ, ᱚᱱ ᱨᱮᱠᱚᱨᱰᱤᱝ ᱢᱮᱱᱮᱜᱼᱟ, ᱫᱤᱥᱚᱢ ᱨᱮᱱ ᱦᱚᱲ ᱠᱚ ᱟᱸᱡᱚᱢᱮᱜᱼᱟ, ᱤᱧ 50 ᱞᱟᱠᱷ ᱴᱟᱠᱟ ᱮᱢ ᱨᱮ ᱤᱧ ᱟᱺᱜᱤᱵᱷᱟᱨᱤᱧ ᱛᱟᱦᱮᱱᱟ᱾ ᱠᱚ ᱵᱩᱡᱷᱟᱹᱣ ᱫᱟᱲᱮᱭᱟᱜ ᱠᱟᱱᱟ ᱚᱠᱚᱭ ᱥᱟᱱᱛᱟᱲ ᱦᱚᱸ ᱱᱚᱣᱟ ᱨᱮᱱᱟᱜ ᱤᱯᱷᱮᱠᱴ ᱥᱟᱱᱛᱟᱲ ᱥᱚᱢᱟᱡᱽ ᱨᱮ ᱛᱤᱱᱟᱹᱜ ᱢᱟᱨᱟᱝ ᱧᱩᱨᱦᱟᱹᱜ ᱠᱟᱱᱟ, ᱵᱟᱹᱲᱤᱡ ᱯᱨᱚᱵᱷᱟᱵᱽ ᱱᱚᱣᱟ ᱛᱤᱱᱟᱹᱜ ᱢᱟᱨᱟᱝ ᱧᱩᱨᱦᱟᱹᱜ ᱠᱟᱱᱟ ᱟᱵᱚ ᱥᱟᱱᱛᱟᱲ ᱥᱟᱶᱛᱟ ᱪᱮᱛᱟᱱ ᱨᱮ, ᱥᱚᱢᱟᱡᱽ ᱪᱮᱛᱟᱱ ᱨᱮ, ᱟᱵᱚ ᱡᱟᱦᱮᱨ ᱵᱚᱸᱜᱟ ᱥᱟᱱᱛᱟᱲ ᱪᱮᱛᱟᱱ ᱨᱮ᱾ ᱵᱟᱠᱚ ᱵᱩᱡᱷᱟᱹᱣ ᱫᱟᱲᱮᱭᱟᱜ ᱠᱟᱱᱟ ᱚᱸᱰᱮ ᱡᱮ ᱵᱚᱸᱜᱟ ᱫᱟᱲᱮ ᱵᱟᱹᱱᱩᱜᱼᱟ᱾ ᱡᱚᱠᱷᱚᱱ ᱜᱮ ᱱᱚᱜᱼᱚ ᱱᱚᱣᱟ ᱠᱩᱠᱞᱤ ᱦᱤᱡᱩᱜ ᱠᱟᱱᱟ ᱥᱮ ᱟᱵᱚ ᱥᱟᱶᱛᱟ ᱥᱚᱢᱟᱡᱽ ᱨᱮ, ᱛᱚ ᱟᱵᱚ ᱡᱟᱦᱟᱸ ᱡᱟᱦᱮᱨ ᱵᱚᱸᱜᱟ ᱥᱟᱱᱛᱟᱲ ᱠᱚ ᱥᱟᱹᱨᱤ ᱜᱮᱛᱚ ᱵᱚᱸᱜᱟ ᱫᱟᱲᱮ ᱵᱟᱹᱱᱩᱜᱼᱟ᱾ ᱛᱟᱦᱞᱮ ᱦᱟᱯᱮ ᱚᱠᱟ ᱚᱠᱟ ᱥᱚᱢᱟᱡᱽ ᱨᱮ ᱵᱚᱸᱜᱟ ᱫᱟᱲᱮ ᱢᱮᱱᱟᱜᱼᱟ? ᱛᱚᱠᱷᱚᱱ ᱢᱟᱹᱱᱢᱤ ᱚᱱᱛᱮ ᱠᱚ ᱫᱟᱹᱲᱮᱜᱼᱟ᱾ ᱟᱨᱮ, ᱫᱤᱠᱩ ᱥᱚᱢᱟᱡᱽ ᱨᱮᱫᱚ ᱵᱚᱸᱜᱟ ᱫᱟᱲᱮ ᱢᱮᱱᱟᱜᱼᱟ, ᱚᱱᱛᱮ ᱵᱚᱸᱜᱟ ᱵᱩᱨᱩ ᱠᱚ ᱧᱮᱞᱚᱜ ᱠᱟᱱᱟ, ᱢᱩᱨᱛᱤ ᱠᱚ ᱵᱮᱱᱟᱣ ᱟᱠᱟᱫ ᱠᱚᱣᱟ, ᱥᱮᱛᱟᱜ ᱟᱹᱭᱩᱵ ᱠᱚ ᱴᱷᱤᱲᱤᱝ ᱯᱤᱯᱤᱝᱮᱜᱼᱟ, ᱢᱚᱱᱥᱟ ᱢᱚᱱᱫᱤᱨ ᱨᱮ ᱢᱚᱱᱥᱟ ᱦᱤᱦᱤ ᱨᱩᱢᱩᱜ ᱠᱟᱱᱟ, ᱥᱤᱵ ᱫᱩᱨᱜᱟᱹ ᱠᱟᱹᱞᱤ ᱠᱚᱠᱚ ᱧᱮᱞᱚᱜ ᱠᱟᱱᱟ᱾ ᱦᱟᱯᱮ ᱚᱱᱛᱮᱧ ᱫᱟᱹᱲ ᱞᱮᱜᱮ, ᱛᱚᱠᱷᱚᱱ ᱥᱟᱱᱛᱟᱲ ᱚᱱᱛᱮ ᱠᱚ ᱫᱟᱹᱲᱮᱜᱼᱟ, ᱩᱱᱠᱩ ᱵᱚᱸᱜᱟ ᱵᱩᱨᱩ ᱠᱚ ᱯᱟᱸᱡᱟᱭᱮᱫ ᱠᱚᱣᱟ᱾ ᱛᱮᱦᱮᱧ ᱡᱟᱦᱟᱸᱭ ᱡᱤᱥᱩ ᱠᱚ ᱞᱟᱹᱭᱟᱭ ᱠᱟᱱᱟ ᱤᱝᱨᱮᱡᱽ ᱠᱚ, ᱡᱟᱦᱟᱸ ᱯᱩᱛᱷᱤ ᱯᱚᱛᱚᱵ ᱪᱤᱠᱟᱹ ᱛᱮᱠᱚ ᱵᱮᱱᱟᱣ ᱟᱠᱟᱫᱼᱟ, ᱡᱤᱥᱩᱭ ᱜᱚᱡ ᱮᱱᱟ, ᱟᱨᱚ 3 ᱢᱟᱦᱟ ᱯᱚᱨᱮ ᱵᱟᱧᱪᱟᱣ ᱮᱱᱟ, ᱦᱤ ᱵᱟᱵᱟ ᱨᱮ, ᱦᱤ ᱵᱟᱵᱟ ᱨᱮ, ᱥᱟᱱᱛᱟᱲ ᱩᱱᱟᱹᱜ ᱢᱟᱨᱟᱝ ᱜᱚᱡ ᱠᱟᱛᱮ ᱟᱨᱚ ᱵᱟᱧᱪᱟᱜ ᱠᱟᱱᱟ, ᱦᱟᱯᱮ ᱩᱱᱤ ᱜᱤᱧ ᱥᱮᱵᱟᱭᱮᱭᱟ, ᱤᱧ ᱫᱚ, ᱤᱧ ᱦᱚᱸᱧ ᱜᱚᱡ ᱠᱟᱛᱮ ᱟᱨᱤᱧ ᱵᱟᱧᱪᱟᱜᱼᱟ᱾ ᱟᱵᱚᱣᱟᱜ ᱥᱚᱢᱟᱡᱽ ᱨᱮ ᱡᱚᱠᱷᱚᱱ ᱟᱵᱚ ᱥᱟᱱᱛᱟᱲ ᱜᱮ ᱱᱚᱝᱠᱟᱱᱟᱜ ᱠᱩᱠᱞᱤ ᱠᱚ ᱫᱚᱦᱚᱭᱟ, ᱵᱚᱸᱜᱟ ᱫᱟᱲᱮ ᱵᱟᱹᱱᱩᱜᱼᱟ, ᱫᱮᱠᱷᱟᱣᱟᱹᱧ ᱢᱮ, ᱛᱚᱠᱷᱚᱱ ᱥᱟᱱᱛᱟᱲ ᱞᱮᱯᱲᱟᱜ ᱠᱟᱱ ᱛᱟᱵᱚᱱᱟ ᱥᱚᱢᱟᱡᱽ᱾ ᱱᱚᱰᱮ ᱵᱚᱸᱜᱟ ᱫᱟᱲᱮ ᱵᱟᱹᱱᱩᱜᱼᱟ, ᱵᱚᱸᱜᱟ ᱵᱩᱨᱩ ᱵᱟᱹᱱᱩᱜ ᱠᱚᱣᱟ, ᱤᱧ ᱫᱚ ᱚᱱᱟ ᱯᱚᱥ ᱛᱮ ᱤᱧ ᱛᱟᱦᱮᱱᱟ ᱚᱱᱟ ᱥᱚᱢᱟᱡᱽ ᱨᱮᱫᱚ᱾ ᱦᱟᱯᱮ ᱤᱧ ᱫᱚ ᱦᱟᱱᱛᱮ ᱜᱤᱧ ᱫᱟᱹᱲ ᱞᱮᱱ ᱜᱮ᱾ ᱟᱨ ᱥᱟᱱᱛᱟᱲ ᱠᱚ ᱫᱮᱞᱟ ᱪᱮᱸᱜᱷᱟᱜ ᱯᱮ᱾ ᱟᱨᱮ ᱜᱚᱡ ᱦᱟᱹᱠᱩ ᱞᱮᱠᱟ, ᱨᱚᱦᱚᱲ ᱤᱡ ᱞᱮᱠᱟ, ᱨᱚᱦᱚᱲ ᱜᱚᱭᱴᱷᱟ ᱞᱮᱠᱟ ᱰᱚᱵᱚᱞ ᱰᱚᱵᱚᱞ ᱚᱠᱟ ᱛᱮᱯᱮ ᱟᱹᱛᱩ ᱪᱟᱞᱟᱜ ᱠᱟᱱᱟ? ᱪᱟᱵᱟᱜ ᱫᱚ᱾ ᱫᱮᱞᱟ ᱠᱚᱭᱚᱜ ᱢᱟᱨᱥᱟᱞ ᱯᱮ, ᱡᱮᱣᱮᱫ ᱨᱩᱣᱟᱹᱲᱚᱜ ᱯᱮ᱾ ᱨᱤᱞᱟᱹᱢᱟᱞᱟ ᱚᱜᱚᱢ ᱫᱚᱨᱭᱟ ᱫᱟᱜ ᱞᱮᱠᱟ ᱥᱟᱶᱛᱟ ᱥᱚᱢᱟᱡᱽ ᱡᱟᱦᱟᱸᱭ ᱛᱮᱦᱮᱧ ᱠᱚ ᱵᱚᱠᱚᱞ ᱵᱚᱰᱮᱭᱮᱜᱼᱟ, ᱡᱟᱦᱟᱸᱭ ᱛᱮᱦᱮᱧ ᱠᱚ ᱵᱟᱹᱲᱤᱡ ᱮᱫᱟ, ᱫᱮᱞᱟ ᱟᱵᱚ ᱠᱟᱹᱡ ᱵᱷᱟᱜᱮ ᱞᱟᱹᱜᱤᱫ ᱵᱚᱱ ᱨᱤᱠᱟᱹᱭᱟ᱾ ᱫᱮᱞᱟ ᱩᱱᱠᱩ ᱥᱟᱶᱛᱟ ᱱᱟᱥᱟᱣ ᱵᱟᱹᱭᱨᱤ ᱠᱚ, ᱥᱟᱶᱛᱟ ᱫᱷᱟᱥᱟᱣ ᱵᱟᱹᱭᱨᱤ ᱠᱚ ᱵᱚᱱ ᱠᱚᱭᱚᱜ ᱴᱷᱟᱹᱣᱠᱟᱹ ᱠᱚᱣᱟ᱾ ᱢᱟᱱᱮ, ᱥᱮ ᱫᱤᱠᱩ ᱥᱟᱶᱛᱟ ᱨᱮᱦᱚᱸ ᱪᱟᱞᱟᱜ ᱯᱮ, ᱡᱟᱦᱟᱸ ᱨᱟᱢ ᱢᱚᱱᱫᱤᱨ ᱠᱚ ᱛᱮᱦᱮᱧ ᱵᱮᱱᱟᱜ ᱠᱟᱱᱟ, ᱡᱮ ᱥᱮᱬᱟ ᱥᱮᱬᱟ ᱪᱟᱨᱪ ᱠᱚ ᱵᱮᱱᱟᱜ ᱠᱟᱱᱟ, ᱡᱟᱦᱟᱸ ᱟᱹᱛᱩ ᱥᱮᱬᱟ ᱥᱮᱬᱟ ᱢᱚᱥᱡᱤᱫ ᱠᱚ ᱵᱮᱱᱟᱜ ᱠᱟᱱᱟ, ᱚᱸᱰᱮ ᱪᱟᱞᱟᱣ ᱠᱟᱛᱮ ᱠᱩᱠᱞᱤ ᱫᱚᱦᱚᱭ ᱯᱮ ᱚᱸᱰᱮ ᱦᱚᱸ, ᱥᱮ ᱩᱱᱠᱩ ᱚᱱᱟ ᱥᱚᱢᱟᱡᱽ ᱨᱮ ᱠᱩᱠᱞᱤ ᱫᱚᱦᱚᱭ ᱯᱮ ᱡᱮ ᱰᱟᱹᱱ ᱵᱟᱹᱱᱩᱜ ᱠᱚᱣᱟ, ᱢᱟᱱᱮ ᱵᱷᱟᱜᱮ ᱵᱚᱸᱜᱟ ᱫᱟᱲᱮ ᱦᱚᱸ ᱵᱟᱹᱱᱩᱜᱼᱟ, ᱵᱟᱹᱲᱤᱡ ᱵᱚᱸᱜᱟ ᱫᱟᱲᱮ ᱵᱟᱹᱱᱩᱜᱼᱟ, ᱢᱟᱱᱮ ᱵᱷᱟᱜᱮ ᱵᱚᱸᱜᱟ ᱫᱟᱲᱮ ᱵᱟᱹᱱᱩᱜᱼᱟ, ᱛᱟᱦᱚᱞᱮ ᱢᱚᱱᱫᱤᱨ ᱠᱚ ᱢᱚᱥᱡᱤᱫ ᱠᱚ ᱪᱮᱫᱟᱜ ᱵᱮᱱᱟᱜ ᱠᱟᱱᱟ? ᱛᱟᱦᱚᱞᱮ ᱚᱱᱟ ᱦᱚᱸ ᱨᱟᱹᱯᱩᱫ ᱟᱵᱚᱱ ᱛᱮ? ᱵᱟᱠᱚ ᱨᱟᱹᱯᱩᱫ ᱮᱫᱟ᱾ ᱡᱟᱦᱟᱸ JCB ᱜᱟᱹᱰᱤ ᱠᱚᱛᱮ ᱛᱮᱦᱮᱧ ᱡᱟᱦᱮᱨ ᱛᱷᱟᱱ ᱠᱚ ᱨᱟᱹᱯᱩᱫ ᱮᱫᱟ, ᱡᱮ ᱚᱱᱟ ᱜᱟᱹᱰᱤ ᱠᱚ ᱪᱮᱫᱟᱜ ᱛᱮᱦᱮᱧ ᱵᱚᱸᱜᱟ ᱵᱩᱨᱩ ᱵᱟᱠᱚ ᱨᱟᱹᱯᱩᱫ ᱮᱫᱟ? ᱱᱚᱜᱼᱚ ᱱᱚᱝᱠᱟᱱᱟᱜ ᱟᱹᱰᱤ ᱠᱩᱠᱞᱤ ᱨᱟᱠᱟᱵ ᱠᱟᱱᱟ᱾ ᱟᱨ ᱛᱮᱦᱮᱧ ᱚᱱᱠᱟᱱ ᱢᱟᱹᱱᱢᱤ ᱠᱚᱴᱷᱮᱱ ᱤᱧ ᱞᱟᱹᱭᱟ, ᱛᱮᱦᱮᱧ ᱡᱟᱦᱟᱸ ᱡᱟᱦᱟᱸ ᱡᱟᱦᱮᱨ ᱛᱷᱟᱱ ᱨᱟᱹᱯᱩᱫ ᱟᱠᱟᱱᱟ, ᱟᱵᱚ ᱵᱚᱱ ᱡᱟᱹᱪᱟᱹᱭ ᱵᱚᱱᱟ ᱚᱠᱟ ᱞᱮᱠᱟᱱ ᱡᱟᱦᱮᱨ ᱛᱷᱟᱱ ᱨᱟᱹᱯᱩᱫ ᱟᱠᱟᱱᱟ᱾ ᱡᱟᱦᱟᱸ ᱡᱟᱦᱮᱨ ᱛᱷᱟᱱ ᱨᱟᱹᱯᱩᱫ ᱟᱠᱟᱱᱟ, ᱟᱵᱚ ᱵᱷᱟᱜᱮ ᱴᱷᱤᱠ ᱵᱚᱱ ᱡᱟᱹᱪᱟᱹᱭ ᱢᱟ, ᱟᱹᱪᱩᱨ ᱢᱟ, ᱚᱱᱟ ᱟᱛᱳ ᱨᱮ ᱡᱟᱦᱟᱸ ᱡᱟᱦᱮᱨ ᱛᱷᱟᱱ ᱵᱮᱱᱟᱣ ᱵᱮᱨᱮᱫ ᱟᱠᱟᱱᱟ, ᱟᱵᱚ ᱵᱚᱱ ᱡᱟᱹᱪᱟᱹᱭ ᱟᱹᱪᱩᱨ ᱢᱤᱫᱴᱟᱝ ᱚᱡᱷᱟ ᱛᱩᱞᱩᱡ ᱵᱮᱱᱟᱣ ᱟᱠᱟᱱᱟ᱾ ᱡᱟᱦᱟᱸᱭ ᱚᱡᱷᱟ ᱢᱟᱹᱱᱢᱤᱭᱟᱜ ᱵᱟᱹᱲᱤᱡ ᱮ ᱠᱷᱚᱡᱟ, ᱵᱟᱹᱲᱤᱡ ᱵᱚᱸᱜᱟᱭ ᱥᱮᱵᱟ ᱠᱚᱣᱟ, ᱚᱱᱠᱟᱱ ᱚᱡᱷᱟ ᱠᱚ ᱛᱩᱞᱩᱡ ᱚᱱᱟ ᱡᱟᱦᱮᱨ ᱛᱷᱟᱱ ᱵᱮᱱᱟᱣ ᱵᱮᱨᱮᱫ ᱟᱠᱟᱱᱟ᱾ ᱠᱷᱩᱫ ᱚᱡᱷᱟ ᱵᱚᱸᱜᱟ ᱚᱱᱟ ᱡᱟᱦᱮᱨ ᱛᱷᱟᱱ ᱨᱮ ᱛᱷᱟᱯᱱᱟᱣ ᱢᱮᱱᱟᱭᱟ, ᱵᱟᱹᱲᱤᱡ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱛᱩᱢ ᱛᱮ᱾ ᱡᱟᱦᱟᱸ ᱡᱟᱦᱮᱨ ᱛᱷᱟᱱ ᱚᱱᱠᱟᱱ ᱜᱩᱨᱩ ᱚᱡᱷᱟ ᱠᱚ ᱛᱩᱞᱩᱡ ᱵᱮᱱᱟᱣ ᱵᱮᱨᱮᱫᱚᱜ ᱠᱟᱱᱟ, ᱚᱱᱠᱟᱱ ᱡᱟᱦᱮᱨ ᱛᱷᱟᱱ ᱜᱮ ᱛᱮᱦᱮᱧ ᱨᱟᱹᱯᱩᱫᱚᱜ ᱠᱟᱱᱟ᱾ ᱡᱟᱦᱟᱸ ᱡᱟᱦᱮᱨ ᱛᱷᱟᱱ ᱨᱮ ᱢᱤᱫ ᱫᱤᱱ ᱠᱚ ᱵᱚᱸᱜᱟ ᱠᱮᱫ ᱠᱷᱟᱱ ᱢᱤᱫ ᱥᱮᱨᱢᱟ, 3-4 ᱥᱮᱨᱢᱟ ᱵᱟᱠᱚ ᱵᱚᱸᱜᱟᱭᱮᱫᱼᱟ, ᱰᱷᱤᱞᱟᱹᱣ ᱜᱤᱰᱤ ᱠᱟᱜᱼᱟ ᱠᱚ᱾ ᱡᱟᱦᱟᱸ ᱫᱟᱨᱮ ᱵᱩᱴᱟᱹ ᱨᱮ ᱡᱟᱦᱟᱸ ᱢᱟᱱ ᱛᱟᱦᱟᱸ, ᱡᱮ ᱦᱤᱞᱳᱜ ᱠᱚ ᱵᱚᱸᱜᱟ, ᱩᱱ ᱦᱤᱞᱳᱜ ᱡᱟᱦᱟᱸ ᱠᱚ ᱥᱟᱹᱲᱤᱢ ᱠᱚ ᱫᱟᱞᱚᱵ ᱠᱮᱫᱼᱟ, ᱡᱚᱠᱷᱚᱱ ᱟᱫᱚ ᱠᱚ ᱵᱚᱱᱫᱚ ᱠᱮᱜᱼᱟ, ᱮᱠᱫᱚᱢ ᱚᱸᱰᱮ ᱪᱮᱫ ᱦᱚᱸ ᱟᱫᱚ ᱵᱟᱹᱱᱩᱜᱼᱟ᱾ ᱵᱟᱝ ᱢᱮᱱᱟᱜᱼᱟ ᱵᱟᱣᱩᱱᱰᱟᱨᱤ, ᱵᱟᱝ ᱢᱮᱱᱟᱜᱼᱟ ᱜᱷᱮᱨᱟᱣ, ᱵᱟᱝ ᱢᱮᱱᱟᱜᱼᱟ ᱜᱮᱴ᱾ ᱡᱟᱦᱟᱸ ᱛᱷᱟᱱ ᱨᱮ ᱥᱮᱛᱟ ᱥᱤᱢ ᱥᱩᱠᱨᱤ ᱠᱚ ᱤᱡ ᱡᱚᱢ ᱠᱟᱛᱮ ᱠᱚ ᱪᱟᱞᱟᱣ ᱦᱤᱡᱩᱜ ᱠᱟᱱᱟ, ᱢᱟᱹᱱᱢᱤ ᱡᱩᱛᱟᱹ ᱦᱚᱨᱚᱜ ᱠᱟᱛᱮ ᱠᱚ ᱥᱮᱱ ᱦᱤᱡᱩᱜ ᱠᱟᱱᱟ, ᱱᱚᱜᱼᱚ ᱱᱚᱝᱠᱟᱱ ᱡᱟᱦᱮᱨ ᱛᱷᱟᱱ ᱠᱚ ᱤᱡ ᱡᱮᱴᱮ ᱦᱚᱲᱢᱚ ᱛᱮᱠᱚ ᱥᱮᱱ ᱦᱤᱡᱩᱜ ᱠᱟᱱᱟ, ᱚᱱᱠᱟ ᱛᱮᱜᱮ, ᱚᱱᱟ ᱥᱩᱨ ᱛᱮᱜᱮ, ᱱᱚᱜᱼᱚ ᱱᱚᱝᱠᱟᱱ ᱡᱟᱦᱮᱨ ᱛᱷᱟᱱ ᱠᱚᱜᱮ ᱛᱮᱦᱮᱧ ᱨᱟᱹᱯᱩᱫᱚᱜ ᱠᱟᱱᱟ᱾ ᱠᱟᱨᱚᱱ ᱵᱚᱸᱜᱟ ᱵᱩᱨᱩ ᱫᱚ ᱢᱮᱱᱟᱜ ᱠᱚᱣᱟ ᱵᱚᱸᱜᱟ ᱫᱤᱥᱚᱢ ᱥᱚᱨᱚᱜᱽᱯᱩᱨᱤ ᱨᱮ, ᱢᱟᱹᱱᱢᱤ ᱢᱮᱱᱟᱜ ᱫᱷᱟᱹᱨᱛᱤᱯᱩᱨᱤ ᱨᱮ᱾ ᱟᱫᱚ ᱟᱠᱚᱣᱟᱜ ᱡᱟᱦᱟᱸ ᱛᱷᱟᱱ ᱠᱟᱱᱟ, ᱪᱮᱛᱟᱱ ᱠᱷᱚᱱᱟᱜ ᱩᱱᱠᱩ ᱠᱚ ᱧᱮᱞᱮᱫ ᱵᱚᱱᱟ, ᱚᱱᱟ ᱥᱟᱡᱟᱣ ᱥᱟᱢᱴᱟᱣ ᱫᱚᱦᱚᱭ ᱦᱩᱭᱩᱜᱼᱟ, ᱚᱱᱟ ᱨᱮᱱᱟᱜ ᱠᱟᱜᱚᱡᱽ ᱯᱚᱛᱨᱚ ᱴᱷᱤᱠ ᱦᱩᱭᱩᱜᱼᱟ, ᱚᱱᱟ ᱠᱟᱹᱡ ᱵᱟᱣᱩᱱᱰᱟᱨᱤ ᱦᱩᱭᱩᱜᱼᱟ᱾ ᱢᱟᱥᱮ ᱚᱱᱠᱟ ᱵᱟᱣᱩᱱᱰᱟᱨᱤ ᱛᱟᱦᱮᱱ ᱢᱟ, ᱚᱸᱰᱮ ᱵᱚᱱ ᱵᱚᱸᱜᱟ ᱵᱩᱨᱩᱭ ᱢᱟ᱾ ᱚᱠᱟ ᱡᱟᱦᱮᱨ ᱛᱷᱟᱱ ᱚᱱᱠᱟᱱᱟᱜ ᱨᱟᱹᱯᱩᱫ ᱟᱠᱟᱱᱟ, ᱢᱤᱫᱴᱟᱝ ᱫᱮᱠᱷᱟᱣ ᱟᱹᱧ ᱯᱮ᱾ ᱟᱨ ᱡᱟᱦᱮᱨ ᱛᱷᱟᱱ ᱨᱟᱹᱯᱩᱫ ᱢᱟ ᱫᱩᱨᱮᱨ ᱠᱟᱛᱷᱟ, ᱛᱮᱦᱮᱧ ᱫᱤᱥᱚᱢ ᱡᱟᱦᱮᱨ ᱜᱟᱲ ᱪᱮᱞᱮᱧᱡᱽ ᱮᱫ, ᱫᱮᱞᱟ ᱥᱮ ᱦᱤᱡᱩᱜ ᱢᱟ ᱢᱤᱫᱴᱟᱝ ᱚᱱᱠᱟᱱᱤᱡ ᱡᱟᱦᱟᱸᱭ ᱜᱮ, ᱡᱟᱦᱟᱸᱭ ᱥᱚᱨᱠᱟᱨ ᱜᱮ ᱦᱤᱡᱩᱜ ᱢᱟᱭ᱾ ᱟᱨ ᱫᱤᱥᱚᱢ ᱡᱟᱦᱮᱨ ᱜᱟᱲ ᱨᱮᱱᱟᱜ ᱨᱟᱹᱯᱩᱫ ᱢᱟᱛᱚ ᱫᱩᱨᱮᱨ ᱠᱟᱛᱷᱟ, ᱢᱤᱫᱴᱟᱝ ᱠᱚᱬ ᱨᱮᱱᱟᱜ ᱡᱟᱦᱟᱱᱟᱜ ᱜᱮ ᱜᱚᱦᱚᱲ ᱪᱷᱟᱰᱟᱣ ᱦᱚᱪᱚ ᱢᱟ᱾ ᱟᱨ ᱛᱤ ᱦᱚᱸ ᱛᱤ ᱴᱷᱩᱱᱴᱟᱹᱜ ᱛᱟᱭᱟ, ᱢᱟᱭᱟᱢ ᱜᱮ ᱩᱞᱟᱹᱭᱟ, ᱱᱚᱣᱟ ᱜᱮᱨᱮᱱᱴᱤ ᱞᱤᱧ ᱞᱟᱹᱭᱮᱜᱼᱟ᱾ ᱪᱮᱫ ᱠᱚ ᱪᱤᱠᱟᱹᱭ ᱛᱟᱭᱟ ᱩᱱᱤᱭᱟᱜ, ᱡᱟᱦᱟᱸ ᱛᱤᱱ ᱢᱟᱨᱟᱝ ᱦᱚᱲ ᱜᱮ ᱦᱩᱭᱩᱜ, ᱢᱟᱥᱮ ᱫᱤᱥᱚᱢ ᱡᱟᱦᱮᱨ ᱜᱟᱲ ᱦᱮᱡ ᱠᱟᱛᱮ ᱨᱟᱹᱯᱩᱫ ᱞᱟᱹᱜᱤᱫ ᱨᱤᱠᱟᱹᱭ ᱢᱟᱭ᱾ ᱟᱨ JCB ᱟᱹᱜᱩ ᱠᱟᱛᱮ ᱢᱟ ᱦᱤᱡᱩᱜ ᱢᱟᱭ ᱢᱟᱥᱮ᱾ ᱟᱨ JCB ᱨᱮ ᱥᱮᱸᱜᱮᱞ ᱫᱷᱚᱨᱟᱜᱼᱟ ᱥᱮ ᱵᱟᱝ, ᱪᱮᱫ ᱪᱤᱠᱟᱹᱜᱼᱟ? ᱵᱟᱝᱠᱷᱟᱱ ᱡᱟᱦᱟᱸ ᱡᱟᱦᱮᱨ ᱛᱷᱟᱱ ᱠᱚ ᱱᱤᱛ ᱦᱚᱸ ᱠᱟᱹᱡ ᱯᱟᱹᱪᱤᱞ ᱠᱚ ᱜᱷᱮᱨᱟᱣ ᱢᱮᱱᱟᱜ, ᱡᱟᱦᱟᱸ ᱨᱮᱠᱚ ᱵᱚᱸᱜᱟ ᱵᱩᱨᱩᱭᱮᱫᱼᱟ, ᱢᱟᱥᱮ ᱚᱱᱟ ᱡᱟᱦᱮᱨ ᱛᱷᱟᱱ ᱪᱟᱞᱟᱣ ᱠᱟᱛᱮ ᱚᱱᱟ ᱠᱚ ᱨᱟᱹᱯᱩᱫ ᱢᱟᱠᱚ ᱨᱤᱠᱟᱹᱭ ᱢᱟᱥᱮ᱾ ᱵᱟᱠᱚ ᱫᱟᱲᱮᱭᱟᱜᱼᱟ ᱪᱤᱞᱤ ᱦᱚᱸ᱾ ᱪᱷᱟᱲ ᱪᱷᱟᱲ ᱠᱚ ᱡᱚᱨᱚᱭᱟ ᱵᱚᱛᱚᱨ ᱛᱮ᱾ ᱠᱟᱨᱚᱱ ᱟᱵᱚ ᱴᱷᱮᱱ ᱵᱚᱸᱜᱟ ᱵᱩᱨᱩ ᱚᱱᱠᱟᱱ ᱫᱟᱲᱮ ᱠᱚ ᱮᱢᱟ ᱵᱚᱱᱟ, ᱚᱱᱟ ᱴᱮᱠᱟᱣ ᱞᱟᱹᱜᱤᱫ, ᱵᱟᱧᱪᱟᱣ ᱞᱟᱹᱜᱤᱫ ᱚᱱᱠᱟᱱ ᱥᱟᱦᱚᱥ ᱫᱟᱲᱮ ᱠᱚ ᱮᱢᱟ ᱵᱚᱱᱟ ᱵᱚᱸᱜᱟ ᱫᱤᱥᱚᱢ ᱠᱷᱚᱱᱟᱜ, ᱟᱨ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱵᱚᱸᱜᱟ ᱵᱩᱨᱩ ᱡᱟᱦᱟᱸ ᱨᱮ ᱟᱬᱜᱚ ᱠᱟᱛᱮ ᱟᱠᱚ ᱛᱮᱫ ᱛᱮᱠᱚ ᱞᱟᱹᱭ ᱦᱚᱴᱚ ᱠᱟᱜᱼᱟ, ᱡᱟᱦᱮᱨ ᱛᱷᱟᱱ, ᱚᱸᱰᱮ ᱱᱟᱭᱠᱮ ᱥᱚᱛ ᱢᱮᱱᱟᱭᱟ, ᱴᱷᱤᱠ ᱢᱮᱱᱟᱭᱟ, ᱚᱱᱟ ᱡᱟᱦᱮᱨ ᱛᱷᱟᱱ ᱫᱚ ᱵᱟᱠᱚ ᱨᱟᱹᱯᱩᱫ ᱫᱟᱲᱮᱭᱟᱜᱼᱟ᱾ ᱚᱠᱚᱭᱟᱜ ᱠᱷᱚᱢᱚᱛᱟ ᱦᱚᱸ ᱵᱟᱹᱱᱩᱜᱼᱟ, ᱚᱠᱚᱭᱟᱜ ᱟᱯᱟᱛᱟᱜ ᱠᱷᱚᱢᱚᱛᱟ ᱦᱚᱸ ᱵᱟᱹᱱᱩᱜ ᱛᱟᱭᱟ᱾ ᱟᱨ ᱜᱮᱨᱮᱱᱴᱤ ᱞᱤᱧ ᱞᱟᱹᱭᱮᱜᱼᱟ᱾ ᱛᱚ ᱱᱚᱜᱼᱚ ᱱᱚᱣᱟ ᱠᱟᱛᱷᱟ ᱛᱮᱦᱚᱸ ᱛᱮᱦᱮᱧ ᱢᱟᱹᱱᱢᱤ ᱠᱚ ᱱᱮᱜᱮᱴᱤᱵᱷᱚᱜ ᱠᱟᱱᱟ ᱡᱮ ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱠᱟᱱᱟ᱾ ᱱᱚᱜᱼᱚᱭ ᱡᱮ ᱢᱤᱫᱴᱟᱝ ᱵᱟᱹᱲᱤᱡ, ᱱᱚᱜᱼᱚᱭ ᱡᱮ ᱠᱚ ᱨᱚᱲᱮᱜᱼᱟ, ᱪᱤᱠᱟᱹᱛᱮᱢ ᱵᱟᱲᱟᱭ ᱠᱮᱜᱼᱟ ᱥᱟᱱᱛᱟᱲ ᱥᱚᱢᱟᱡᱽ ᱰᱟᱹᱱ ᱥᱚᱢᱟᱡᱽ ᱠᱟᱱᱟ? ᱰᱟᱹᱱᱟᱜ ᱥᱚᱢᱟᱡᱽ ᱢᱮᱱᱟᱜᱼᱟ, ᱩᱱᱠᱩ ᱫᱚ ᱵᱷᱮᱜᱟᱨ, ᱡᱟᱦᱟᱸᱭ ᱰᱟᱹᱱ ᱵᱚᱸᱜᱟ ᱠᱚ ᱥᱮᱵᱟ ᱠᱚᱣᱟ ᱠᱤᱥᱟᱹᱬ ᱞᱚᱵᱽ ᱛᱮ, ᱵᱟᱹᱲᱤᱡ ᱩᱭᱦᱟᱹᱨ ᱠᱟᱛᱮ, ᱦᱚᱲ ᱠᱚ ᱵᱟᱹᱲᱤᱡ ᱠᱚᱣᱟ, ᱵᱟᱹᱲᱤᱡ ᱠᱟᱛᱮ ᱠᱚ ᱠᱟᱹᱢᱤᱭᱟ, ᱚᱱᱠᱟᱱ ᱰᱟᱹᱱ ᱵᱚᱸᱜᱟ ᱡᱟᱦᱟᱸᱭ ᱠᱚ ᱥᱮᱵᱟ ᱠᱚᱣᱟ, ᱩᱱᱠᱩᱣᱟᱜ ᱰᱟᱹᱱ ᱥᱚᱢᱟᱡᱽ ᱢᱮᱱᱟᱜᱼᱟ᱾ ᱢᱮᱱᱠᱷᱟᱱ ᱥᱟᱱᱛᱟᱲ ᱥᱚᱢᱟᱡᱽ ᱨᱮ ᱨᱤᱞᱟᱹᱢᱟᱞᱟ ᱚᱜᱚᱢ ᱫᱚᱨᱭᱟ ᱫᱟᱜ ᱞᱮᱠᱟ ᱵᱷᱟᱜᱮ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱮᱢᱪᱟᱞ ᱥᱟᱱᱛᱟᱲ ᱥᱚᱢᱟᱡᱽ ᱠᱟᱱᱟ᱾ ᱨᱤᱞᱟᱹᱢᱟᱞᱟ ᱚᱜᱚᱢ ᱫᱚᱨᱭᱟ ᱫᱟᱜ ᱞᱮᱠᱟ ᱨᱤᱞᱟᱹᱢᱟᱞᱟ ᱜᱮᱭᱟ᱾ ᱡᱟᱦᱟᱸ ᱵᱷᱟᱜᱮ ᱫᱤᱠ ᱢᱤᱫ ᱫᱷᱟᱨᱮ ᱨᱮ ᱢᱮᱱᱟᱜᱼᱟ, ᱡᱚᱡᱚᱢ ᱛᱤ ᱚᱠᱟ ᱞᱮᱠᱟ ᱢᱮᱱᱟᱜ ᱛᱟᱵᱚᱱᱟ, ᱚᱱᱠᱟ ᱜᱮ ᱥᱚᱢᱟᱡᱽ ᱨᱮᱭᱟᱜ ᱵᱷᱟᱜᱮ ᱫᱤᱠ ᱦᱚᱸ ᱢᱮᱱᱟᱜᱼᱟ᱾ ᱟᱨ ᱞᱮᱸᱜᱟ ᱛᱤ ᱚᱠᱟ ᱞᱮᱠᱟ ᱢᱮᱱᱟᱜᱼᱟ, ᱡᱟᱦᱟᱸ ᱫᱟᱜ ᱥᱮᱱ ᱵᱚᱱ ᱟᱹᱨᱩᱵᱚᱜᱼᱟ, ᱥᱚᱢᱟᱡᱽ ᱨᱮᱭᱟᱜ ᱵᱟᱹᱲᱤᱡ ᱫᱤᱠ ᱦᱚᱸ ᱢᱤᱫ ᱫᱷᱟᱨᱮ ᱨᱮ ᱢᱮᱱᱟᱜᱼᱟ᱾ ᱚᱱᱟ ᱵᱷᱟᱜᱮ ᱫᱤᱠ ᱵᱚᱱ ᱧᱮᱞ ᱢᱟ᱾ ᱵᱚᱸᱜᱟ ᱵᱩᱨᱩᱣᱟᱜ ᱮᱢᱪᱟᱞ ᱥᱟᱱᱛᱟᱲ ᱥᱚᱢᱟᱡᱽ ᱠᱟᱱᱟ᱾ ᱛᱮᱦᱮᱧ ᱰᱟᱹᱱ ᱥᱚᱢᱟᱡᱽ ᱡᱟᱦᱟᱸ ᱠᱚ ᱞᱟᱹᱞᱟᱹᱭ ᱠᱟᱱᱟ, ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱠᱟᱱᱟ, ᱱᱚᱜᱼᱚᱭ ᱡᱮ ᱱᱩᱱ ᱢᱟᱨᱟᱝ ᱢᱤᱫᱴᱟᱝ ᱚᱯᱚᱵᱟᱫ ᱞᱟᱹᱞᱟᱹᱭ ᱠᱟᱱᱟ ᱠᱚ ᱢᱤᱰᱤᱭᱟ ᱠᱚᱨᱮ, ᱥᱳᱥᱟᱞ ᱢᱤᱰᱤᱭᱟ ᱨᱮ, ᱡᱟᱦᱟᱸ ᱰᱟᱹᱱ ᱥᱚᱢᱟᱡᱽ ᱠᱷᱚᱱᱟᱜ ᱦᱮᱡ ᱟᱠᱟᱱᱟ, ᱡᱟᱦᱟᱸᱭ ᱰᱟᱹᱱ ᱵᱚᱸᱜᱟᱭ ᱥᱮᱵᱟ, ᱩᱱᱤ ᱜᱮ ᱛᱮᱦᱮᱧ ᱞᱟᱹᱭ ᱠᱟᱱᱟ ᱥᱟᱱᱛᱟᱲ ᱥᱚᱢᱟᱡᱽ ᱰᱟᱹᱱ ᱥᱚᱢᱟᱡᱽ ᱠᱟᱱᱟ᱾ ᱜᱮᱨᱮᱱᱴᱤ ᱞᱤᱧ ᱞᱟᱹᱭᱮᱜᱼᱟ᱾ ᱵᱟᱝ, ᱪᱤᱠᱟᱹᱛᱮ ᱵᱟᱲᱟᱭ ᱠᱟᱱᱟ ᱥᱟᱱᱛᱟᱲ ᱥᱚᱢᱟᱡᱽ ᱰᱟᱹᱱ ᱥᱚᱢᱟᱡᱽ ᱠᱟᱱᱟ? ᱟᱨᱮ, ᱵᱚᱸᱜᱟ ᱵᱩᱨᱩᱣᱟᱜ ᱮᱢᱪᱟᱞ ᱥᱟᱱᱛᱟᱲ ᱥᱚᱢᱟᱡᱽ ᱠᱟᱱᱟ᱾ ᱛᱮ ᱱᱚᱜᱼᱚ ᱱᱚᱝᱠᱟᱱ ᱠᱩᱠᱞᱤ ᱛᱮᱞᱟ ᱡᱚᱠᱷᱚᱱ ᱨᱟᱠᱟᱵ ᱠᱟᱱᱟ ᱟᱵᱚ ᱥᱟᱶᱛᱟ ᱥᱚᱢᱟᱡᱽ ᱪᱮᱛᱟᱱ ᱨᱮ, ᱛᱚᱠᱷᱚᱱ ᱥᱟᱱᱛᱟᱲ ᱢᱟᱹᱱᱢᱤ, ᱟᱵᱚᱣᱟᱜ ᱥᱚᱦᱚᱡ ᱥᱚᱨᱚᱞ ᱥᱟᱱᱛᱟᱲ ᱢᱟᱹᱱᱢᱤ ᱪᱮᱫ ᱠᱚ ᱪᱤᱠᱟᱹᱭᱟ? ᱟᱵᱚᱣᱟᱜ ᱥᱚᱢᱟᱡᱽ ᱵᱟᱹᱜᱤ ᱠᱟᱛᱮ ᱦᱟᱱᱛᱮ ᱠᱚ ᱫᱟᱹᱲ ᱮᱴᱟᱜ ᱥᱮᱫ᱾ ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱫᱚ ᱵᱟᱝ ᱠᱟᱱᱟ᱾ ᱩᱱᱤ ᱢᱟᱹᱱᱢᱤ ᱜᱮ ᱞᱟᱹᱞᱟᱹᱭ ᱠᱟᱱᱟ ᱰᱟᱹᱱ ᱫᱚ ᱵᱟᱹᱱᱩᱜ ᱠᱚᱣᱟ, ᱟᱨ ᱩᱱᱤ ᱜᱮ ᱞᱟᱹᱞᱟᱹᱭ ᱠᱟᱱᱟ ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱠᱟᱱᱟ᱾ ᱱᱚᱣᱟ ᱨᱮᱱᱟᱜ ᱢᱚᱛᱞᱚᱵ ᱪᱮᱫ ᱠᱟᱱ ᱛᱟᱭᱟ ᱱᱚᱣᱟ ᱞᱟᱹᱭ ᱨᱮᱱᱟᱜ? ᱠᱟᱨᱚᱱ ᱥᱟᱱᱛᱟᱲ ᱥᱟᱶᱛᱟ ᱠᱷᱚᱱᱟᱜ ᱢᱟᱹᱱᱢᱤ ᱠᱚ ᱫᱟᱹᱲ ᱡᱚᱝᱟ ᱮᱴᱟᱜ ᱥᱟᱶᱛᱟ ᱛᱮ᱾ ᱢᱟᱱᱮ ᱵᱚᱸᱜᱟ ᱫᱟᱲᱮ ᱫᱚ ᱢᱮᱱᱟᱜᱼᱟ, ᱦᱮᱸ ᱥᱮ ᱵᱟᱝ? ᱛᱚ ᱵᱚᱸᱜᱟ ᱫᱟᱲᱮ ᱫᱚ ᱢᱮᱱᱟᱜᱼᱟ, ᱠᱤᱱᱛᱩ ᱡᱟᱦᱮᱨ ᱠᱚ ᱪᱮᱫᱟᱜ ᱠᱚ ᱨᱟᱹᱯᱩᱫ ᱫᱟ, ᱪᱤᱠᱟᱹ ᱛᱮᱠᱚ ᱨᱟᱹᱯᱩᱫ ᱫᱟᱲᱮᱭᱟᱜ ᱠᱟᱱᱟ, ᱚᱱᱟ ᱨᱮᱱᱟᱜ ᱦᱚᱸ ᱮᱱᱥᱟᱨ ᱦᱚᱸᱭ ᱮᱢ ᱠᱟᱫᱟ ᱟᱵᱚᱨᱮᱱ ᱢᱟᱨᱟᱝ ᱱᱟᱭᱠᱮ ᱵᱟᱵᱟ, ᱦᱮᱸ ᱥᱮ ᱵᱟᱝ? ᱛᱚ ᱪᱮᱫ ᱛᱮ ᱟᱵᱚ ᱠᱚᱢᱡᱳᱨ ᱢᱮᱱᱟᱜ ᱵᱚᱱᱟ, ᱠᱚᱢᱡᱳᱨᱤ ᱢᱮᱱᱟᱜ ᱵᱚᱱᱟ? ᱟᱵᱚ ᱩᱭᱦᱟᱹᱨ ᱛᱮ, ᱟᱵᱚ ᱩᱭᱦᱟᱹᱨ ᱫᱚ ᱦᱚᱲ ᱠᱚ ᱠᱟᱹᱵᱩ ᱟᱠᱟᱫ ᱛᱟᱵᱚᱱᱟ᱾ ᱚᱱᱟ ᱠᱷᱟᱹᱛᱤᱨ ᱜᱮ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱚᱸ ᱪᱟᱵᱟᱜ ᱠᱟᱱ ᱛᱟᱵᱚᱱᱟ᱾ ᱟᱨ ᱱᱤᱛᱚᱜ ᱥᱚᱢᱟᱡᱽ ᱛᱟᱞᱟᱨᱮ, ᱥᱟᱶᱛᱟ ᱛᱟᱞᱟᱨᱮ ᱮᱢᱚᱱ ᱦᱟᱞᱟᱛ ᱦᱩᱭ ᱠᱟᱱ ᱛᱟᱵᱚᱱᱟ, ᱡᱟᱨ ᱡᱚᱱᱱᱮ ᱟᱵᱚ ᱵᱚᱸᱜᱟ ᱵᱩᱨᱩ ᱵᱟᱝᱵᱚᱱ ᱯᱟᱹᱛᱭᱟᱹᱣ ᱫᱟᱲᱮᱭᱟᱠᱚ ᱠᱟᱱᱟ᱾ ᱯᱟᱹᱛᱭᱟᱹᱣ ᱟᱠᱚ ᱠᱟᱱᱟ ᱵᱚᱱ, ᱟᱹᱰᱤ ᱦᱚᱲ ᱫᱚᱵᱚᱱ ᱯᱟᱹᱛᱭᱟᱹᱣ ᱠᱚ ᱠᱟᱱᱟ, ᱠᱤᱱᱛᱩ ᱥᱟᱹᱨᱤ ᱥᱚᱴᱷᱤᱠ ᱥᱟᱱᱛᱟᱲ ᱨᱮᱱ ᱵᱚᱸᱜᱟ ᱵᱩᱨᱩ ᱫᱚ ᱵᱟᱵᱚᱱ ᱯᱟᱹᱛᱭᱟᱹᱣ ᱫᱟᱲᱮᱭᱟᱠᱚ ᱠᱟᱱᱟ᱾ ᱛᱚ ᱥᱟᱦᱚᱥ ᱠᱟᱛᱮᱫ ᱟᱵᱚᱨᱮᱱ ᱵᱚᱸᱜᱟ ᱵᱩᱨᱩ ᱥᱚᱴᱷᱤᱠ ᱵᱚᱱ ᱩᱨᱩᱢ ᱠᱚᱢᱟ ᱯᱳᱭᱞᱳ ᱛᱮ, ᱟᱨ ᱩᱱᱠᱩ ᱵᱚᱱ ᱫᱮᱵᱟ ᱥᱮᱵᱟ ᱠᱚᱢᱟ᱾ ᱛᱚ ᱥᱟᱱᱟᱢ ᱠᱤᱪᱷᱩ ᱵᱚᱱ ᱵᱩᱡᱽ ᱫᱟᱲᱮᱭᱟᱜ ᱠᱟᱱᱟ, ᱡᱟᱦᱮᱨ ᱠᱚ ᱪᱤᱠᱟᱹ ᱛᱮᱠᱚ ᱨᱟᱹᱯᱩᱫ ᱫᱟᱲᱮᱭᱟᱜ ᱠᱟᱱᱟ ᱫᱤᱠᱩ ᱪᱷᱟᱹᱛᱤᱠ, ᱟᱨ ᱥᱟᱱᱟᱢ ᱠᱤᱪᱷᱩ ᱠᱚ ᱫᱚᱠᱷᱚᱞᱮᱫ ᱛᱟᱵᱚᱱᱟ ᱪᱤᱠᱟᱹᱛᱮ, ᱡᱚᱢᱤ ᱡᱟᱭᱜᱟ ᱠᱚ, ᱦᱮᱸ ᱥᱮ ᱵᱟᱝ? ᱛᱟᱨᱯᱚᱨᱮ ᱨᱮᱥᱱᱟᱞ ᱜᱚᱢᱠᱮ ᱡᱟᱦᱟᱸᱭ ᱢᱮᱱᱮᱫ ᱛᱟᱵᱚᱱᱟ ᱡᱮ ᱰᱟᱹᱱ ᱥᱚᱢᱟᱡᱽ ᱠᱟᱱᱟ, ᱦᱮᱸ ᱥᱮ ᱵᱟᱝ? ᱰᱟᱹᱱ ᱥᱚᱢᱟᱡᱽ ᱠᱟᱱᱟ ᱟᱵᱚᱣᱟᱜ ᱥᱟᱱᱛᱟᱲ ᱥᱚᱢᱟᱡᱽ ᱫᱚ᱾ ᱟᱨ ᱱᱚᱛᱮ ᱦᱚᱸᱭ ᱢᱮᱢᱮᱱ ᱠᱟᱱᱟ ᱡᱮ ᱰᱟᱹᱱ ᱵᱟᱹᱱᱩᱜ ᱠᱚᱣᱟ, ᱰᱟᱹᱱ ᱵᱟᱹᱱᱩᱜ ᱠᱚᱣᱟ, ᱯᱨᱚᱢᱟᱱ ᱩᱫᱩᱜ ᱟᱹᱧ ᱢᱮ, ᱦᱮᱸ ᱥᱮ ᱵᱟᱝ? ᱯᱨᱩᱯᱷ ᱩᱫᱩᱜ ᱟᱹᱧ ᱢᱮ᱾ ᱟᱨ ᱱᱚᱛᱮ ᱢᱮᱱᱫᱟᱭ ᱡᱮ ᱰᱟᱹᱱ ᱥᱚᱢᱟᱡᱽ ᱠᱟᱱᱟ᱾ ᱛᱚ ᱱᱚᱣᱟ ᱫᱚ ᱥᱚᱴᱷᱤᱠ ᱠᱟᱱᱟ ᱥᱮ ᱵᱟᱝ ᱠᱟᱱᱟ, ᱟᱯᱮ ᱫᱤᱥᱚᱢ ᱦᱚᱲ ᱵᱤᱪᱟᱹᱨ ᱠᱟᱛᱮ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱥᱟᱱᱟᱢ ᱦᱚᱲ ᱜᱮ ᱠᱚᱢᱮᱱᱴ ᱛᱟᱵᱚᱱ ᱯᱮ᱾ ᱚᱱᱟ ᱠᱚᱢᱮᱱᱴ ᱨᱮᱱᱟᱜ ᱜᱮ ᱚᱱᱠᱟ ᱞᱮᱠᱟᱱᱟᱜ ᱵᱷᱟᱞᱮ ᱠᱚᱢᱮᱱᱴ ᱡᱩᱫᱤ ᱛᱟᱦᱮᱱᱟ, ᱚᱱᱠᱟ ᱞᱮᱠᱟᱱᱟᱜ ᱚᱱᱟ ᱨᱮᱱᱟᱜ ᱵᱷᱤᱰᱤᱭᱳ ᱵᱮᱱᱟᱣ ᱦᱩᱭᱩᱜᱼᱟ, ᱴᱷᱤᱠ ᱜᱮᱭᱟ᱾ ᱟᱨ ᱡᱟᱦᱟᱸ ᱢᱮᱱ ᱮᱫᱟᱭ ᱡᱮ ᱵᱚᱸᱜᱟ ᱵᱩᱨᱩ ᱵᱟᱝᱵᱚᱱ ᱯᱟᱹᱛᱭᱟᱹᱣ ᱠᱚᱢᱟ, ᱵᱤᱦᱟᱹ ᱵᱟᱯᱞᱟ, ᱪᱷᱩᱛ ᱪᱷᱟᱹᱴᱭᱟᱹᱨ, ᱚᱱᱟ ᱠᱚᱫᱚ ᱵᱟᱝᱵᱚᱱ ᱢᱟᱱᱟᱣ ᱢᱟ᱾ ᱛᱚ ᱱᱚᱣᱟ ᱠᱷᱟᱹᱛᱤᱨ ᱛᱤᱱ ᱢᱟᱨᱟᱝ ᱟᱵᱚᱣᱟᱜ ᱵᱟᱹᱲᱤᱡ ᱤᱯᱷᱮᱠᱴ ᱯᱟᱲᱟᱜ ᱠᱟᱱᱟ ᱟᱵᱚᱣᱟᱜ ᱥᱟᱱᱛᱟᱲ ᱥᱚᱢᱟᱡᱽ ᱨᱮ, ᱱᱚᱣᱟ ᱱᱤᱭᱮ ᱟᱵᱚ ᱠᱚᱢᱮᱱᱴ ᱛᱟᱵᱚᱱ ᱯᱮ, ᱴᱷᱤᱠ ᱜᱮᱭᱟ᱾ ᱛᱚ ᱱᱟᱭᱠᱮ ᱵᱟᱵᱟ ᱫᱚᱭ ᱢᱮᱱᱫᱟ ᱡᱮ, ᱞᱟᱹᱭᱫᱟ ᱡᱮ ᱢᱟᱹᱱᱢᱤ ᱫᱚ ᱰᱟᱹᱱ ᱫᱚ ᱵᱟᱝ ᱠᱟᱱᱟ ᱠᱚ, ᱦᱮᱸ ᱥᱮ ᱵᱟᱝ? ᱞᱟᱹᱭᱫᱟ ᱱᱮᱜᱮᱴᱤᱵᱷ ᱮᱱᱟᱨᱡᱤ ᱢᱮᱱᱟᱜᱼᱟ, ᱯᱚᱡᱮᱴᱤᱵᱷ ᱮᱱᱟᱨᱡᱤ ᱦᱚᱸ ᱢᱮᱱᱟᱜᱼᱟ᱾ ᱱᱮᱜᱮᱴᱤᱵᱷ ᱡᱩᱫᱤ ᱮᱱᱟᱨᱡᱤ ᱢᱮᱱᱟᱜᱼᱟ, ᱯᱚᱡᱮᱴᱤᱵᱷ ᱮᱱᱟᱨᱡᱤ ᱢᱮᱱᱟᱜᱼᱟ, ᱯᱚᱡᱮᱴᱤᱵᱷ ᱮᱱᱟᱨᱡᱤ ᱡᱩᱫᱤ ᱢᱮᱱᱟᱜᱼᱟ, ᱱᱮᱜᱮᱴᱤᱵᱷ ᱮᱱᱟᱨᱡᱤ ᱦᱚᱸ ᱢᱮᱱᱟᱜᱼᱟ᱾ ᱛᱚ ᱱᱚᱰᱮ ᱵᱚᱱ ᱵᱩᱡᱽ ᱫᱟᱲᱮᱭᱟᱜ ᱠᱟᱱᱟ, ᱱᱮᱜᱮᱴᱤᱵᱷ ᱮᱱᱟᱨᱡᱤ ᱥᱟᱦᱟ ᱠᱚᱨᱛᱮ ᱜᱮᱞᱮ ᱯᱚᱡᱮᱴᱤᱵᱷ ᱮᱱᱟᱨᱡᱤ ᱟᱯᱱᱟᱨ ᱦᱩᱭᱩᱜᱼᱟ, ᱦᱮᱸ ᱥᱮ ᱵᱟᱝ? ᱯᱚᱡᱮᱴᱤᱵᱷ ᱮᱱᱟᱨᱡᱤ ᱡᱩᱫᱤᱢ ᱟᱯᱱᱟᱨᱟ, ᱮᱸᱰᱮᱠᱷᱟᱱ ᱫᱚ ᱱᱮᱜᱮᱴᱤᱵᱷ ᱮᱱᱟᱨᱡᱤ ᱥᱟᱦᱟᱜᱼᱟ ᱟᱡ ᱛᱮᱜᱮ, ᱨᱳᱜᱽ ᱡᱟᱞᱟ ᱡᱚᱱᱛᱨᱚᱱᱟ ᱡᱚᱛᱚ ᱠᱤᱪᱷᱩ ᱥᱟᱦᱟᱜᱼᱟ, ᱦᱮᱸ ᱥᱮ ᱵᱟᱝ? ᱯᱚᱡᱮᱴᱤᱵᱷ ᱮᱱᱟᱨᱡᱤ ᱦᱚᱸ ᱩᱨᱩᱢ ᱞᱟᱜᱟᱣ ᱟᱢᱟ, ᱱᱮᱜᱮᱴᱤᱵᱷ ᱮᱱᱟᱨᱡᱤ ᱦᱚᱸ ᱩᱨᱩᱢ ᱞᱟᱜᱟᱣ ᱟᱢᱟ᱾ ᱚᱠᱟᱴᱟᱜ ᱫᱚ ᱱᱮᱜᱮᱴᱤᱵᱷ ᱠᱟᱱᱟ, ᱚᱠᱟᱴᱟᱜ ᱫᱚ ᱯᱚᱡᱮᱴᱤᱵᱷ᱾ ᱯᱚᱡᱮᱴᱤᱵᱷ ᱫᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱡᱟᱦᱟᱸᱭ ᱥᱤᱨᱡᱚᱱᱤᱭᱟᱹ ᱵᱤᱫᱩ ᱵᱟᱵᱟ ᱪᱟᱸᱫᱟᱱᱤ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱦᱮᱸ ᱥᱮ ᱵᱟᱝ? ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ, ᱩᱱᱠᱩ ᱜᱮ ᱦᱩᱭᱩᱜ ᱠᱟᱱᱟ ᱯᱚᱡᱮᱴᱤᱵᱷ ᱮᱱᱟᱨᱡᱤ, ᱦᱮᱸ ᱥᱮ ᱵᱟᱝ? ᱛᱚ ᱵᱚᱸᱜᱟ ᱫᱟᱲᱮ ᱠᱟᱱᱟ, ᱵᱚᱸᱜᱟ ᱵᱩᱨᱩ ᱠᱟᱱᱟ ᱠᱚ, ᱦᱮᱸ ᱥᱮ ᱵᱟᱝ? ᱛᱚ ᱱᱚᱣᱟ ᱵᱚᱱ ᱵᱩᱡᱽ ᱢᱟ, ᱥᱟᱱᱛᱟᱲ ᱵᱚᱸᱜᱟ ᱵᱩᱨᱩ ᱡᱩᱫᱤᱢ ᱫᱮᱵᱟ ᱥᱮᱵᱟ ᱠᱚᱣᱟ, ᱮᱸᱰᱮᱠᱷᱟᱱ ᱫᱚ ᱵᱟᱹᱲᱤᱡᱟᱜ ᱡᱚᱛᱚ ᱥᱟᱦᱟᱜᱼᱟ, ᱛᱚ ᱟᱵᱚ ᱥᱟᱱᱟᱢ ᱦᱚᱲ ᱵᱚᱱ ᱵᱩᱡᱽ ᱫᱟᱲᱮᱭᱟᱜ ᱠᱟᱱᱟ ᱥᱟᱱᱟᱢ ᱠᱤᱪᱷᱩ, ᱛᱟᱨ ᱢᱚᱫᱽᱫᱷᱮ ᱱᱚᱝᱠᱟ ᱵᱚᱱ ᱠᱟᱹᱢᱤᱭᱮᱫᱟ᱾ ᱛᱚ ᱱᱚᱣᱟ ᱜᱮ ᱩᱭᱦᱟᱹᱨ ᱨᱮᱱᱟᱜ ᱫᱚ ᱢᱮᱱᱟᱜᱼᱟ ᱱᱤᱛᱚᱜ᱾ ᱱᱤᱛᱚᱜ ᱱᱚᱣᱟ ᱥᱤᱪᱩᱭᱮᱥᱚᱱ ᱨᱮ ᱢᱮᱱᱟᱜ ᱵᱚᱱᱟ, ᱱᱚᱣᱟ ᱥᱤᱪᱩᱭᱮᱥᱚᱱ ᱠᱷᱚᱱ ᱵᱮᱨᱮᱫ ᱨᱟᱠᱟᱵ ᱠᱚᱨᱛᱮ ᱜᱮᱞᱮ ᱱᱤᱡᱮ ᱜᱮ ᱠᱩᱨᱩᱢᱩᱴᱩ ᱦᱩᱭᱩᱜ ᱛᱟᱵᱚᱱᱟ᱾ ᱥᱟᱱᱟᱢ ᱦᱚᱲ ᱱᱤᱡᱮ ᱜᱮ, ᱦᱚᱲᱟᱜ ᱵᱷᱚᱨᱥᱟ ᱨᱮᱫᱚ ᱵᱟᱵᱚᱱ ᱛᱟᱦᱮᱱ ᱢᱟ, ᱱᱤᱡᱮ ᱵᱚᱱ ᱪᱮᱥᱴᱟᱭᱟ᱾ ᱤᱧ ᱪᱮᱫ ᱤᱧ ᱪᱤᱠᱟᱹ ᱜᱚᱫᱟ ᱫᱤᱥᱚᱢ ᱞᱟᱹᱜᱤᱫ, ᱟᱵᱚᱨᱮᱱ ᱵᱚᱸᱜᱟ ᱵᱩᱨᱩ ᱠᱚ ᱞᱟᱹᱜᱤᱫ ᱪᱮᱫ ᱤᱧ ᱪᱤᱠᱟᱹ ᱜᱚᱫᱟ? ᱩᱱᱤ ᱫᱚ ᱟᱢ ᱵᱚᱱ ᱧᱮᱞᱮ ᱢᱟ ᱡᱮ ᱩᱱᱤ ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱱᱤᱡᱮ ᱤᱧ ᱪᱮᱫ ᱤᱧ ᱪᱤᱠᱟᱹᱭᱮᱫᱟ, ᱦᱮᱸ ᱥᱮ ᱵᱟᱝ? ᱛᱚᱵᱮ ᱥᱮ ᱥᱟᱱᱛᱟᱲ ᱥᱚᱢᱟᱡᱽ ᱫᱚ ᱞᱟᱦᱟ ᱥᱮᱫ ᱞᱟᱦᱟᱜᱼᱟ᱾ 10-20 ᱴᱟᱠᱟ ᱛᱮᱵᱚᱱ ᱟᱹᱠᱷᱨᱤᱧ ᱞᱮᱠᱷᱟᱱ ᱫᱚ ᱵᱟᱝ ᱜᱟᱱᱚᱜᱼᱟ ᱛᱚ᱾ ᱟᱵᱚᱣᱟᱜ ᱥᱟᱶᱛᱟ ᱥᱚᱢᱟᱡᱽ ᱵᱟᱹᱲᱤᱡᱚᱜ ᱢᱟ, ᱚᱱᱟ ᱞᱟᱹᱜᱤᱫ ᱛᱮ 10-20 ᱴᱟᱠᱟ ᱠᱷᱤᱞᱟᱣ ᱵᱚᱱᱟ᱾ ᱟᱵᱚ ᱫᱚ ᱞᱟᱵᱷ ᱫᱚ ᱵᱟᱹᱱᱩᱜ ᱛᱟᱵᱚᱱᱟ, ᱟᱵᱚᱣᱟᱜ ᱫᱚ ᱠᱷᱚᱛᱤ ᱜᱮ ᱦᱩᱭᱩᱜ ᱠᱟᱱᱟ, ᱥᱟᱶᱛᱟ ᱨᱮᱱᱟᱜ ᱠᱷᱚᱛᱤ ᱦᱩᱭᱩᱜ ᱠᱟᱱᱟ᱾ ᱟᱢᱟᱜ ᱢᱟᱹᱱᱢᱤ ᱡᱤᱭᱚᱱ ᱡᱟᱦᱟᱸ, ᱚᱱᱟ ᱠᱤᱪᱷᱩ ᱫᱤᱱ ᱞᱟᱹᱜᱤᱫ ᱢᱮᱱᱟᱜ ᱢᱮᱭᱟ, ᱠᱤᱪᱷᱩ ᱫᱤᱱ ᱞᱟᱹᱜᱤᱫ᱾ ᱟᱨ ᱠᱚᱨᱢᱚ ᱨᱮᱱᱟᱜ ᱯᱷᱚᱞ ᱫᱚ ᱯᱚᱨᱮᱛᱮᱢ ᱧᱟᱢᱟ ᱦᱟᱸᱜ ᱚᱱᱟ ᱫᱚ, ᱦᱮᱸ ᱥᱮ ᱵᱟᱝ? ᱠᱚᱨᱢᱚ ᱨᱮᱱᱟᱜ ᱯᱷᱚᱞ ᱫᱚ ᱯᱚᱨᱮᱛᱮᱢ ᱧᱟᱢᱟ, ᱵᱚᱸᱜᱟ ᱵᱩᱨᱩ ᱠᱚ ᱦᱤᱥᱟᱹᱵ ᱛᱟᱢᱟ ᱥᱟᱱᱟᱢ ᱠᱤᱪᱷᱩ, ᱦᱮᱸ ᱥᱮ ᱵᱟᱝ? ᱛᱚ ᱢᱟᱹᱱᱢᱤ ᱡᱤᱭᱚᱱ ᱨᱮ ᱚᱱᱠᱟ ᱞᱮᱠᱟ ᱠᱚᱨᱢᱚ ᱦᱚᱴᱚ ᱠᱟᱜ ᱢᱮ, ᱵᱚᱸᱜᱟ ᱵᱩᱨᱩ ᱫᱚᱠᱚ ᱠᱚᱭᱚᱜ ᱟᱠᱟᱫ ᱵᱚᱱᱟ, ᱵᱚᱸᱜᱟ ᱫᱤᱥᱚᱢ ᱠᱷᱚᱱ ᱧᱮᱞᱮᱫ ᱵᱚᱱᱟ ᱠᱚ, ᱦᱮᱸ ᱥᱮ ᱵᱟᱝ? ᱛᱟᱦᱚᱞᱮ ᱚᱱᱠᱟ ᱞᱮᱠᱟ ᱵᱚᱱ ᱠᱟᱹᱢᱤ ᱢᱟᱱ, ᱛᱚ ᱯᱟᱯ ᱛᱮᱵᱚᱱ ᱠᱟᱹᱢᱤᱭᱟ, ᱚᱱᱠᱟ ᱜᱮ ᱠᱩᱲᱟᱹᱭ ᱵᱚᱱ ᱧᱟᱢᱟ ᱦᱟᱸᱜ᱾ ᱱᱚᱣᱟ ᱠᱚᱫᱚ ᱵᱟᱵᱚᱱ ᱯᱟᱹᱛᱭᱟᱹᱜᱼᱟ, ᱠᱤᱱᱛᱩ ᱫᱤᱠᱩ ᱪᱷᱟᱹᱛᱤᱠ ᱫᱚ ᱫᱚᱢᱮ ᱠᱚ ᱯᱟᱹᱛᱭᱟᱹᱜᱼᱟ ᱱᱚᱣᱟ ᱠᱚ ᱡᱤᱱᱤᱥ ᱫᱚ, ᱟᱨ ᱟᱵᱚ ᱫᱚ ᱵᱟᱵᱚᱱ ᱯᱟᱹᱛᱭᱟᱹᱜᱼᱟ᱾ ᱪᱮᱫᱟᱜ ᱱᱚᱣᱟ ᱠᱟᱛᱷᱟᱧ ᱢᱮᱱᱫᱟ? ᱫᱤᱠᱩ ᱪᱷᱟᱹᱛᱤᱠ ᱫᱚ ᱥᱮᱛᱟᱜ ᱟᱠᱟᱱ ᱥᱮ ᱠᱩᱲᱤ ᱦᱚᱯᱚᱱ ᱠᱚ ᱵᱟᱦᱟ ᱠᱚ ᱥᱤᱫᱟ, ᱵᱚᱸᱜᱟ ᱵᱩᱨᱩ ᱠᱚ ᱠᱟᱹᱢᱤᱭᱟ ᱥᱮᱛᱟᱜ ᱛᱚᱨᱟ ᱜᱮ, ᱵᱷᱳᱨ ᱠᱷᱚᱱᱟᱜ ᱠᱚ ᱛᱩᱯᱩ ᱱᱟᱲᱠᱟᱜᱼᱟ᱾ ᱟᱨ ᱟᱵᱚ ᱫᱚ ᱤᱡ ᱡᱮᱴᱮ ᱠᱟᱛᱮ ᱵᱚᱱ ᱟᱹᱪᱩᱨ ᱵᱟᱲᱟᱭᱟ᱾ ᱛᱟᱦᱚᱞᱮ ᱩᱱᱠᱩ ᱧᱮᱞ ᱠᱟᱛᱮ ᱵᱚᱱ ᱥᱮᱬᱟᱭ ᱢᱟ᱾ ᱩᱱᱠᱩ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱚᱱᱟ ᱠᱷᱟᱹᱛᱤᱨ ᱠᱚ ᱞᱟᱦᱟ ᱪᱟᱞᱟᱜ ᱠᱟᱱᱟ᱾ ᱟᱨ ᱟᱵᱚ ᱫᱚ ᱦᱟᱱᱟ ᱱᱤᱭᱟᱹ ᱯᱷᱟᱥᱟᱣ ᱠᱟᱛᱮ ᱢᱮᱱᱟᱜ ᱵᱚᱱᱟ᱾ ᱵᱚᱸᱜᱟ ᱵᱩᱨᱩ ᱱᱤᱭᱮ ᱪᱤᱱᱛᱟᱹ ᱵᱷᱟᱵᱽᱱᱟ ᱜᱮ ᱵᱟᱹᱱᱩᱜ ᱛᱟᱵᱚᱱᱟ᱾ ᱥᱟᱨᱟ ᱫᱤᱱ ᱨᱮ ᱚᱠᱚᱭ ᱛᱤᱱᱟᱹᱜ ᱵᱚᱸᱜᱟ ᱵᱩᱨᱩ ᱧᱩᱢᱮ ᱠᱟᱱᱟ᱾ ᱟᱵᱚ ᱱᱤᱭᱟᱹ ᱥᱤᱪᱩᱭᱮᱥᱚᱱ ᱨᱮ ᱟᱵᱚ ᱱᱤᱭᱟᱹ ᱵᱟᱲᱟᱭ ᱞᱟᱹᱠᱛᱤ ᱠᱟᱱ ᱛᱟᱵᱚᱱᱟ, ᱟᱵᱚ ᱫᱚ ᱪᱮᱫ ᱞᱟᱹᱜᱤᱫ ᱠᱚ ᱥᱤᱨᱡᱟᱹᱣ ᱞᱮᱫ ᱵᱚᱱᱟ ᱵᱚᱸᱜᱟ ᱵᱩᱨᱩ᱾ ᱢᱤᱫᱴᱮᱱ ᱠᱟᱠᱲᱟ ᱰᱤᱥᱴᱟᱵ ᱤᱧ ᱠᱟᱱᱟ᱾ ᱛᱚ ᱵᱚᱸᱜᱟ ᱵᱩᱨᱩ ᱠᱚ ᱱᱤᱭᱮ ᱠᱟᱛᱷᱟᱢ ᱢᱮᱱ ᱞᱮᱠᱷᱟᱱ ᱫᱚ, ᱚᱱᱟ ᱠᱷᱟᱹᱛᱤᱨ ᱜᱮ ᱵᱚᱸᱜᱟ ᱵᱩᱨᱩ ᱠᱚ ᱱᱤᱭᱮ ᱵᱮᱥᱤ ᱠᱤᱪᱷᱩ ᱵᱟᱹᱧ ᱢᱮᱱ ᱵᱟᱲᱟᱭᱟ᱾ ᱛᱚ ᱫᱤᱥᱚᱢ ᱱᱤᱭᱮ ᱪᱮᱫ ᱮᱢ ᱩᱭᱦᱟᱹᱨᱟ, ᱱᱤᱡᱮᱨᱟᱜ ᱞᱟᱭᱤᱯᱷ ᱞᱟᱦᱟ ᱧᱮᱞ ᱦᱩᱭᱩᱜᱼᱟ ᱡᱚᱛᱚ ᱦᱚᱲ ᱜᱮ᱾ ᱛᱚ ᱚᱱᱟ ᱠᱷᱟᱹᱛᱤᱨ ᱜᱤᱧ ᱢᱮᱱᱟ, ᱱᱤᱡᱮᱨᱟᱜ ᱞᱟᱭᱤᱯᱷ ᱧᱮᱞ ᱠᱚᱨᱛᱮ ᱜᱮᱞᱮ ᱥᱟᱱᱛᱟᱲ ᱨᱮᱱ ᱵᱚᱸᱜᱟ ᱵᱩᱨᱩ ᱯᱟᱸᱡᱟ ᱠᱚ ᱦᱩᱭᱩᱜᱼᱟ, ᱥᱟᱹᱨᱤ ᱥᱚᱴᱷᱤᱠ ᱠᱚ᱾ ᱮᱸᱰᱮᱠᱷᱟᱱ ᱠᱚ ᱫᱩᱜ ᱫᱟᱨᱟᱢ ᱢᱮ, ᱡᱟᱦᱟᱸ ᱞᱮᱠᱟᱱᱟᱜ ᱫᱩᱠ ᱵᱤᱯᱚᱫ ᱦᱮᱡ ᱮᱱ, ᱥᱟᱱᱟᱢ ᱞᱮᱠᱟᱱᱟᱜ ᱫᱩᱠ ᱵᱤᱯᱚᱫ ᱠᱷᱚᱱ ᱠᱚ ᱥᱟᱦᱟ ᱠᱟᱛᱮ, ᱥᱟᱦᱟ ᱢᱮᱭᱟ ᱠᱚ, ᱢᱟᱱᱮ ᱵᱷᱟᱞᱮ ᱡᱟᱭᱜᱟ ᱨᱮᱠᱚ ᱫᱚᱦᱚ ᱢᱮᱭᱟ᱾ ᱡᱟᱦᱟᱸ ᱞᱮᱠᱟᱱᱟᱜ ᱫᱩᱠ ᱵᱤᱯᱚᱫ ᱦᱮᱡ ᱮᱱ, ᱥᱟᱱᱛᱟᱲ ᱨᱮᱱ ᱵᱚᱸᱜᱟ ᱵᱩᱨᱩ ᱡᱩᱫᱤᱢ ᱫᱮᱵᱟ ᱥᱮᱵᱟᱭᱟ, ᱡᱟᱦᱟᱸ ᱛᱤᱱᱟᱹᱜ ᱵᱟᱫᱷᱟ ᱵᱤᱯᱚᱫ ᱦᱮᱡ ᱮᱱ, ᱠᱤᱱᱛᱩ ᱩᱫᱽᱫᱷᱟᱹᱨ ᱢᱮᱜᱮᱭᱟᱭ, ᱦᱮᱸ ᱥᱮ ᱵᱟᱝ? ᱱᱚᱣᱟ ᱫᱚ ᱤᱧᱤᱧ ᱯᱟᱹᱛᱭᱟᱹᱣ ᱠᱟᱱᱟ, ᱱᱚᱣᱟ ᱫᱚᱧ ᱵᱩᱡᱽ ᱫᱟᱲᱮ ᱟᱠᱟᱫᱟ᱾ ᱠᱟᱨᱚᱱ ᱫᱚ ᱦᱩᱭᱩᱜ ᱠᱟᱱᱟ, ᱚᱱᱠᱟ ᱞᱮᱠᱟᱱ ᱯᱚᱨᱤᱥᱛᱷᱤᱛᱤ ᱨᱮᱢ ᱛᱟᱦᱮᱸ ᱞᱮᱱᱠᱷᱟᱱ ᱟᱢ ᱦᱚᱸᱢ ᱵᱩᱡᱽ ᱫᱟᱲᱮᱭᱟᱜ ᱠᱮᱭᱟ᱾ ᱚᱱᱟ ᱠᱷᱟᱹᱛᱤᱨ ᱱᱚᱣᱟ ᱠᱟᱛᱷᱟᱧ ᱢᱮᱱᱫᱟ᱾ ᱥᱟᱦᱚᱥ ᱠᱟᱛᱮ ᱠᱤᱱᱛᱩ ᱥᱟᱱᱛᱟᱲ ᱨᱮᱱ ᱵᱚᱸᱜᱟ ᱵᱩᱨᱩ ᱫᱮᱵᱟ ᱥᱮᱵᱟ ᱠᱚ ᱦᱩᱭᱩᱜᱼᱟ᱾ ᱱᱤᱭᱟᱹ ᱥᱤᱪᱩᱭᱮᱥᱚᱱ ᱨᱮ ᱥᱟᱱᱛᱟᱲ ᱨᱮᱱ ᱵᱚᱸᱜᱟ ᱵᱩᱨᱩ ᱩᱨᱩᱢ ᱠᱚ ᱦᱩᱭᱩᱜᱼᱟ ᱟᱨ ᱫᱮᱵᱟ ᱥᱮᱵᱟ ᱠᱚ ᱦᱩᱭᱩᱜᱼᱟ᱾ ᱯᱩᱨᱟᱹ ᱮᱠᱫᱚᱢ ᱢᱚᱱᱮ ᱠᱮᱴᱮᱡ ᱠᱟᱛᱮ, ᱜᱟᱲᱦᱚ ᱯᱟᱹᱛᱭᱟᱹᱣ ᱫᱚᱦᱚ ᱠᱟᱛᱮ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱵᱚᱦᱩ ᱵᱟᱫᱷᱟ ᱵᱤᱯᱚᱫ ᱦᱤᱡᱩᱜᱼᱟ ᱢᱟᱹᱱᱢᱤ ᱡᱤᱭᱚᱱ ᱨᱮ, ᱠᱤᱱᱛᱩ ᱟᱵᱚᱣᱟᱜ ᱡᱟᱦᱟᱸ ᱢᱮᱱ ᱢᱟᱠᱥᱟᱫ ᱛᱟᱵᱚᱱ, ᱚᱱᱟ ᱠᱚᱨᱟᱣ ᱠᱟᱛᱮ ᱵᱚᱱ ᱟᱲᱟᱜᱟ, ᱚᱱᱠᱟ ᱵᱚᱱ ᱩᱭᱦᱟᱹᱨ ᱢᱟ ᱥᱟᱱᱟᱢ ᱦᱚᱲ ᱜᱮ᱾ ᱥᱟᱦᱚᱥ ᱠᱟᱛᱮ ᱵᱚᱱ ᱞᱟᱦᱟᱜᱼᱟ᱾ ᱡᱟᱦᱟᱸ ᱞᱮᱠᱟᱱᱟᱜ ᱜᱮ ᱫᱩᱠ ᱵᱤᱯᱚᱫ ᱡᱟᱞᱟ ᱡᱚᱱᱛᱨᱚᱱᱟ ᱦᱮᱡ ᱮᱱ, ᱥᱟᱱᱛᱟᱲ ᱨᱮᱱ ᱵᱚᱸᱜᱟ ᱵᱩᱨᱩ ᱡᱩᱫᱤ ᱵᱚᱱ ᱫᱮᱵᱟ ᱥᱮᱵᱟᱭᱮᱫ ᱠᱚᱣᱟ, ᱡᱚᱛᱚ ᱵᱟᱫᱷᱟ ᱵᱤᱯᱚᱫ ᱮᱢ ᱯᱟᱨᱚᱢ ᱜᱮᱭᱟ᱾ ᱡᱩᱫᱤᱢ ᱩᱨᱩᱢ ᱫᱟᱲᱮ ᱟᱠᱟᱫ ᱠᱚᱣᱟ ᱡᱮ ᱥᱟᱱᱛᱟᱲ ᱨᱮᱱ ᱵᱚᱸᱜᱟ ᱵᱩᱨᱩ ᱠᱟᱱᱟᱭ, ᱡᱩᱫᱤ ᱩᱱᱠᱩ ᱡᱩᱫᱤᱢ ᱫᱮᱵᱟ ᱥᱮᱵᱟᱭᱮᱫ ᱠᱚᱣᱟ, ᱫᱮᱵᱟ ᱥᱮᱵᱟ ᱫᱚ ᱞᱟᱜᱟᱜ ᱜᱮᱭᱟ᱾ ᱩᱱᱠᱩ ᱡᱩᱫᱤ ᱵᱟᱢ ᱫᱮᱵᱟ ᱥᱮᱵᱟ ᱠᱚᱣᱟ, ᱛᱟᱦᱚᱞᱮ ᱪᱤᱠᱟᱹᱛᱮ ᱟᱢᱮ ᱵᱟᱧᱪᱟᱣ ᱢᱮᱭᱟ? ᱟᱢ ᱡᱩᱫᱤ ᱵᱚᱸᱜᱟ ᱵᱩᱨᱩ ᱡᱟᱭᱜᱟ ᱜᱮ ᱡᱩᱫᱤ ᱵᱟᱢ ᱮᱢᱟᱫᱮᱭᱟ, ᱥᱟᱱᱛᱟᱲ ᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱨᱡᱚᱱᱤᱭᱟᱹ, ᱵᱤᱫᱩ ᱵᱟᱵᱟ, ᱪᱟᱸᱫᱟᱱᱤᱭᱟᱹ, ᱟᱢ ᱡᱩᱫᱤ ᱡᱟᱭᱜᱟ ᱜᱮ ᱡᱩᱫᱤ ᱵᱟᱢ ᱮᱢᱟᱜ ᱠᱚᱣᱟ, ᱛᱟᱦᱚᱞᱮ ᱟᱢ ᱫᱚ ᱪᱤᱠᱟᱹᱛᱮ ᱟᱫᱚ ᱟᱢ ᱠᱚ ᱵᱟᱧᱪᱟᱣ ᱢᱮᱭᱟ? ᱩᱱᱠᱩᱣᱟᱜ ᱥᱤᱥᱴᱮᱢ ᱪᱮᱫ ᱞᱮᱠᱟ ᱠᱟᱱᱟ, ᱪᱮᱫ ᱞᱮᱠᱟ ᱠᱟᱛᱮ ᱟᱠᱚ ᱠᱚ ᱟᱢ ᱠᱚ ᱫᱩᱜ ᱫᱟᱨᱟᱢ ᱫᱟᱲᱮᱭᱟᱢᱟ, ᱚᱱᱟ ᱨᱮᱱᱟᱜ ᱥᱤᱥᱴᱮᱢ ᱦᱚᱸ ᱵᱟᱲᱟᱭ ᱞᱟᱹᱠᱛᱤ ᱛᱟᱢ ᱥᱮ᱾ ᱚᱱᱟ ᱥᱤᱥᱴᱮᱢ ᱜᱮ ᱡᱩᱫᱤ ᱵᱟᱢ ᱢᱟᱱᱟᱣᱟ, ᱛᱟᱦᱚᱞᱮ ᱟᱢ ᱪᱤᱠᱟᱹ ᱛᱮᱠᱚ ᱫᱩᱜ ᱫᱟᱨᱟᱢ ᱢᱮᱭᱟ? ᱚᱱᱟ ᱥᱤᱥᱴᱮᱢ ᱵᱟᱲᱟᱭ ᱞᱟᱹᱠᱛᱤ ᱛᱟᱵᱚᱱ ᱱᱚᱣᱟ ᱥᱤᱪᱩᱭᱮᱥᱚᱱ ᱨᱮ, ᱱᱤᱭᱟᱹᱜᱤᱧ ᱢᱮᱱᱟ᱾ ᱢᱤᱫ ᱫᱤᱱ ᱦᱤᱞᱳᱜ ᱱᱚᱣᱟ ᱫᱚ ᱱᱤᱭᱟᱹ ᱫᱷᱟᱹᱨᱛᱤ ᱠᱷᱚᱱ ᱪᱟᱞᱟᱜ ᱜᱮ ᱞᱟᱜᱟᱜᱼᱟ, ᱥᱟᱱᱟᱢ ᱦᱚᱲ ᱵᱚᱱ ᱵᱟᱲᱟᱭᱟ, ᱠᱤᱱᱛᱩ ᱪᱟᱞᱟᱜ ᱜᱮᱭᱟᱵᱚᱱ ᱡᱚᱠᱷᱚᱱ ᱟᱵᱚ ᱞᱟᱹᱲᱦᱟᱹᱭ ᱠᱟᱛᱮ ᱜᱮᱵᱚᱱ ᱵᱟᱧᱪᱟᱜ ᱨᱮᱱᱟᱜ ᱵᱚᱱ ᱪᱮᱥᱴᱟᱭᱟ᱾ ᱢᱤᱫ ᱫᱤᱱ ᱦᱤᱞᱳᱜ ᱪᱟᱞᱟᱜ ᱜᱮ ᱦᱩᱭᱩᱜᱼᱟ ᱱᱚᱣᱟ ᱫᱤᱥᱚᱢ ᱫᱩᱱᱤᱭᱟᱹ ᱠᱷᱚᱱ᱾ ᱵᱚᱛᱚᱨ ᱠᱟᱛᱮ ᱠᱳᱱᱳ ᱞᱟᱵᱷ ᱫᱚ ᱵᱟᱹᱱᱩᱜᱼᱟ ᱛᱚ, ᱵᱚᱸᱜᱟ ᱵᱩᱨᱩ ᱠᱚ ᱠᱚᱭᱚᱜ ᱠᱟᱜ ᱵᱚᱱᱟ ᱵᱚᱸᱜᱟ ᱫᱤᱥᱚᱢ ᱠᱷᱚᱱ, ᱦᱮᱸ ᱥᱮ ᱵᱟᱝ? ᱱᱚᱣᱟ ᱥᱟᱱᱟᱢ ᱦᱚᱲ ᱫᱚ ᱵᱟᱵᱚᱱ ᱯᱟᱹᱛᱭᱟᱹᱜᱼᱟ, ᱠᱤᱱᱛᱩ ᱯᱟᱹᱛᱭᱟᱹᱜ ᱜᱮ ᱞᱟᱜᱟᱜᱼᱟ᱾ ᱟᱢ ᱫᱚ ᱵᱷᱚᱵᱤᱥᱥᱚᱛ ᱮᱢ ᱧᱮᱞ ᱫᱚᱦᱚ ᱠᱟᱫᱟ ᱠᱤ? ᱥᱮ ᱯᱚᱨᱮᱨ ᱡᱚᱱᱢᱚᱢ ᱧᱮᱞ ᱫᱚᱦᱚ ᱠᱟᱫᱟ? ᱥᱮ ᱯᱚᱨᱮᱛᱮ ᱪᱮᱫ ᱦᱩᱭᱩᱜᱼᱟ, ᱜᱚᱡ ᱠᱟᱛᱮ ᱪᱮᱫ ᱦᱩᱭᱩᱜᱼᱟ? ᱨᱩᱢᱤᱱ ᱦᱮᱢᱵᱨᱚᱢ ᱜᱚᱢᱠᱮ ᱛᱟᱹᱠᱤᱱ ᱠᱤᱱ ᱞᱟᱹᱭᱟ ᱡᱮ ᱡᱟᱦᱟᱸ ᱧᱟᱢᱚᱜ ᱠᱟᱱᱟ ᱚᱱᱟ ᱯᱟᱹᱛᱭᱟᱹᱜ ᱢᱮ, ᱦᱮᱸ ᱥᱮ ᱵᱟᱝ? ᱡᱟᱦᱟᱸ ᱵᱟᱢ ᱧᱟᱢ ᱠᱟᱫᱟ ᱛᱟᱦᱚᱞᱮ ᱚᱱᱟ ᱪᱤᱠᱟᱹᱛᱮ ᱵᱟᱢ ᱯᱟᱹᱛᱭᱟᱹᱜ ᱠᱟᱱᱟ, ᱦᱮᱸ ᱥᱮ ᱵᱟᱝ? ᱛᱚ ᱡᱟᱦᱟᱸ ᱵᱟᱢ ᱧᱟᱢ ᱫᱟ ᱚᱱᱟ ᱪᱤᱠᱟᱹᱛᱮ ᱵᱟᱢ ᱯᱟᱹᱛᱭᱟᱹᱜ ᱠᱟᱱᱟ? ᱚᱱᱟᱜᱮ ᱤᱧᱟᱹᱜ ᱫᱚ ᱠᱚᱥᱪᱮᱱ ᱫᱚ᱾ ᱚᱱᱟ ᱯᱟᱸᱡᱟᱭ ᱢᱮ, ᱚᱱᱟ ᱡᱤᱱᱤᱥᱴᱟ ᱵᱟᱢ ᱧᱟᱢ ᱫᱟ ᱡᱚᱠᱷᱚᱱ ᱟᱢ ᱯᱟᱸᱡᱟᱭ ᱢᱮ, ᱯᱟᱸᱡᱟ ᱞᱮᱠᱷᱟᱱ ᱫᱚ ᱴᱷᱤᱠᱮᱢ ᱧᱟᱢᱟ᱾ ᱟᱫᱚ ᱵᱟᱢ ᱯᱟᱸᱡᱟ ᱨᱮᱱᱟᱜ ᱜᱮ ᱵᱟᱢ ᱨᱤᱠᱟᱹᱭᱮᱫᱟ᱾ ᱯᱟᱸᱡᱟᱭ ᱦᱩᱭᱩᱜ ᱛᱟᱢᱟ ᱛᱚ, ᱚᱱᱟ ᱥᱤᱥᱴᱮᱢ ᱛᱮ ᱯᱟᱸᱡᱟ ᱞᱟᱜᱟᱣ ᱟᱢᱟ ᱛᱚ᱾ ᱧᱟᱢᱚᱜᱼᱟ, ᱡᱚᱛᱚ ᱡᱤᱱᱤᱥ ᱜᱮ ᱧᱟᱢᱚᱜᱼᱟ, ᱠᱤᱱᱛᱩ ᱯᱟᱸᱡᱟ ᱞᱟᱜᱟᱣ ᱟᱢᱟ, ᱚᱱᱟ ᱥᱤᱥᱴᱮᱢ ᱢᱮᱱᱟᱜᱼᱟ ᱛᱚ᱾ ᱧᱟᱢᱚᱜ ᱜᱮᱭᱟ, ᱟᱨ ᱯᱟᱸᱡᱟ ᱞᱮᱠᱷᱟᱱ ᱫᱚ ᱧᱟᱢᱚᱜ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱟᱭᱠᱟ ᱵᱟᱹᱲᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱟᱫ ᱛᱟᱵᱚᱱᱟ, ᱚᱱᱟ ᱠᱷᱟᱹᱛᱤᱨ ᱟᱭᱢᱟ ᱟᱭᱢᱟ ᱥᱟᱨᱦᱟᱣ᱾ ᱟᱨ ᱡᱟᱦᱟᱸ ᱛᱤᱱᱟᱹᱜ ᱜᱮ ᱚᱱᱠᱟ ᱞᱮᱠᱟᱱᱟᱜ ᱵᱟᱫᱷᱟ ᱵᱤᱯᱚᱫ ᱦᱮᱡ ᱮᱱ, ᱥᱟᱦᱚᱥ ᱠᱟᱛᱮ ᱵᱚᱱ ᱵᱟᱧᱪᱟᱜ ᱢᱟ, ᱱᱚᱣᱟ ᱫᱟᱲᱮ ᱧᱟᱢᱚᱜ ᱠᱟᱱᱟ ᱱᱟᱭᱠᱟ ᱵᱟᱵᱟ ᱴᱷᱮᱱ ᱠᱷᱚᱱ᱾ ᱡᱟᱦᱟᱸ ᱛᱤᱱᱟᱹᱜ ᱜᱮ ᱵᱟᱫᱷᱟ ᱵᱤᱯᱚᱫ ᱦᱮᱡ ᱮᱱ, ᱛᱚᱞᱯᱷᱟᱲ ᱠᱟᱛᱮ ᱞᱟᱦᱟ ᱥᱮᱫ ᱞᱟᱦᱟᱜ ᱦᱩᱭᱩᱜᱼᱟ᱾ ᱡᱮᱦᱮᱛᱩ ᱟᱵᱚᱨᱮᱱ ᱢᱟᱨᱟᱝ ᱱᱟᱭᱠᱮ ᱵᱟᱵᱟ ᱢᱮᱱᱟᱭ ᱛᱟᱵᱚᱱᱟ ᱥᱟᱯᱳᱨᱴ ᱮᱢ ᱞᱟᱹᱜᱤᱫ, ᱜᱚᱲᱚ ᱟᱵᱚᱱ ᱞᱟᱹᱜᱤᱫ᱾ ᱛᱟᱦᱚᱞᱮ ᱟᱵᱚ ᱪᱮᱫᱟᱜ ᱵᱚᱱ ᱥᱟᱯᱳᱨᱴ ᱫᱟᱲᱮᱭᱟᱭᱟ ᱟᱵᱚᱨᱮᱱ ᱱᱟᱭᱠᱮ ᱵᱟᱵᱟ, ᱦᱮᱸ ᱥᱮ ᱵᱟᱝ? ᱥᱟᱦᱚᱥ ᱠᱟᱛᱮ ᱵᱚᱱ ᱞᱟᱦᱟᱜ ᱢᱟ, ᱞᱟᱹᱲᱦᱟᱹᱭ ᱠᱟᱛᱮ ᱵᱚᱱ ᱜᱩᱡᱩᱜᱼᱟ, ᱠᱤᱱᱛᱩ ᱦᱟᱨ ᱫᱚ ᱵᱟᱝᱵᱚᱱ ᱢᱟᱱᱟᱣᱟ᱾ ᱦᱟᱨ ᱢᱟᱱᱟᱣ ᱨᱮ ᱟᱵᱚᱣᱟᱜ ᱢᱟᱭᱟᱝ ᱨᱮᱫᱚ ᱵᱟᱹᱱᱩᱜᱼᱟ, ᱦᱟᱨ ᱢᱟᱱᱟᱣ ᱨᱮ ᱠᱳᱱᱳ ᱟᱵᱚᱣᱟᱜ ᱢᱟᱭᱟᱝ ᱨᱮᱜᱮ ᱵᱟᱹᱱᱩᱜ ᱛᱟᱵᱚᱱᱟ ᱡᱮ ᱦᱟᱨ ᱵᱚᱱ ᱢᱟᱱᱟᱣᱟ᱾ ᱥᱚᱛ ᱨᱟᱥᱛᱟ ᱨᱮᱫᱚ ᱟᱵᱚ ᱦᱟᱨ ᱵᱟᱝᱵᱚᱱ ᱢᱟᱱᱟᱣᱟ, ᱴᱷᱤᱠ ᱜᱮᱭᱟ? ᱚᱥᱚᱛ ᱨᱟᱥᱛᱟ ᱨᱮᱫᱚ ᱦᱟᱨ ᱵᱚᱱ ᱢᱟᱱᱟᱣᱟ, ᱠᱤᱱᱛᱩ ᱥᱚᱛ ᱨᱟᱥᱛᱟ ᱨᱮᱫᱚ ᱦᱟᱨ ᱵᱟᱝᱵᱚᱱ ᱢᱟᱱᱟᱣᱟ᱾ ᱟᱵᱚᱣᱟᱜ ᱦᱚᱠ ᱟᱹᱭᱫᱟᱹᱨ, ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱞᱟᱹᱜᱤᱫ ᱫᱚ ᱟᱵᱚ ᱦᱟᱨ ᱵᱟᱝᱵᱚᱱ ᱢᱟᱱᱟᱣᱟ᱾ ᱛᱚ ᱱᱚᱰᱮ ᱟᱵᱚ ᱡᱩᱫᱤ ᱵᱚᱱ ᱧᱮᱞᱟ, ᱨᱮᱥᱱᱟᱞ ᱜᱚᱢᱠᱮ ᱥᱚᱴᱷᱤᱠ ᱜᱮᱭᱟ ᱥᱮ ᱱᱟᱭᱠᱮ ᱵᱟᱵᱟᱭ ᱥᱚᱴᱷᱤᱠ ᱜᱮᱭᱟ? ᱚᱠᱚᱭ ᱠᱤᱱ ᱥᱚᱴᱷᱤᱠ, ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱦᱮᱸ ᱥᱮ ᱵᱟᱝ? ᱢᱩᱪᱟᱹᱫ ᱨᱮ ᱱᱤᱭᱟᱹᱜᱤᱧ ᱢᱮᱱᱟ, ᱨᱮᱥᱱᱟᱞ ᱜᱚᱢᱠᱮ ᱥᱮ ᱵᱟᱦᱟᱜᱟᱲ ᱱᱟᱭᱠᱮ ᱵᱟᱵᱟ, ᱚᱠᱚᱭ ᱯᱮ ᱥᱟᱯᱳᱨᱴᱮᱫ ᱠᱤᱱ ᱛᱟᱵᱚᱱᱟ, ᱞᱟᱹᱭ ᱛᱟᱵᱚᱱ ᱯᱮ᱾ ᱤᱧ ᱫᱚ ᱵᱟᱱᱟ ᱦᱚᱲ ᱜᱤᱧ ᱥᱟᱯᱳᱨᱴᱮᱫ ᱠᱤᱱᱟ᱾ ᱥᱟᱯᱳᱨᱴ ᱡᱩᱫᱤ ᱡᱟᱦᱟᱸᱭ ᱡᱩᱫᱤ ᱵᱟᱹᱲᱛᱤ ᱧᱚᱜ ᱤᱧ ᱥᱟᱯᱳᱨᱴᱮ ᱠᱟᱱᱟ, ᱩᱱᱤ ᱫᱚ ᱦᱩᱭᱩᱜ ᱠᱟᱱᱟ ᱵᱟᱦᱟᱜᱟᱲ ᱱᱟᱭᱠᱮ ᱵᱟᱵᱟ᱾ ᱠᱟᱨᱚᱱ ᱫᱚ ᱦᱩᱭᱩᱜ ᱠᱟᱱᱟ, ᱨᱮᱥᱱᱟᱞ ᱜᱚᱢᱠᱮ ᱫᱚ ᱚᱱᱟ ᱱᱮᱜᱮᱴᱤᱵᱷ ᱯᱚᱭᱮᱱᱴ ᱢᱮᱱᱟᱜ ᱛᱟᱭᱟ ᱵᱮᱥᱤ ᱧᱚᱜ, ᱡᱟᱦᱟᱸ ᱢᱮᱱᱫᱟ ᱡᱮ ᱵᱚᱸᱜᱟ ᱫᱟᱲᱮ ᱵᱟᱹᱱᱩᱜᱼᱟ ᱟᱨ ᱰᱟᱹᱱ ᱥᱚᱢᱟᱡᱽ ᱠᱟᱱᱟ ᱥᱟᱱᱛᱟᱲ ᱥᱚᱢᱟᱡᱽ ᱫᱚ᱾ ᱟᱨ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱡᱟᱦᱟᱸ ᱛᱤᱱᱟᱹᱜ ᱵᱚᱸᱜᱟ ᱵᱩᱨᱩ ᱠᱟᱹᱢᱤ ᱠᱟᱹᱥᱱᱤ ᱠᱚ ᱡᱷᱚᱛᱚ ᱠᱤᱪᱷᱩ ᱮᱲᱮ ᱜᱮᱭᱟ, ᱚᱱᱟ ᱢᱮᱱ ᱦᱚᱪᱚᱭᱮᱫᱟ᱾ ᱛᱚ ᱱᱚᱣᱟ ᱠᱷᱟᱹᱛᱤᱨ ᱤᱧ ᱚᱱᱟ ᱨᱮᱫᱚ ᱥᱟᱯᱳᱨᱴ ᱵᱟᱹᱱᱩᱧᱟ, ᱠᱤᱱᱛᱩ ᱮᱴᱟᱜ ᱠᱤᱪᱷᱩ ᱠᱟᱹᱢᱤ ᱦᱚᱨᱟ ᱨᱮᱫᱚ ᱥᱟᱯᱳᱨᱴ ᱢᱤᱱᱟᱹᱧᱟ, ᱴᱷᱤᱠ ᱜᱮᱭᱟ᱾ ᱟᱨ ᱵᱟᱦᱟᱜᱟᱲ ᱱᱟᱭᱠᱮ ᱵᱟᱵᱟᱣᱟᱜ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜᱼᱟ, ᱡᱷᱚᱛᱚ ᱠᱤᱪᱷᱩ ᱜᱮ ᱯᱚᱡᱤᱴᱤᱵᱷ ᱵᱷᱟᱵᱽᱛᱮ, ᱢᱟᱱᱮ ᱥᱚᱴᱷᱤᱠ ᱵᱷᱟᱵᱽᱛᱮ ᱡᱷᱚᱛᱚ ᱠᱤᱪᱷᱩ ᱠᱚ ᱵᱩᱡᱷᱟᱹᱜ ᱠᱟᱱ ᱛᱟᱭᱟ᱾ ᱚᱱᱟ ᱠᱷᱟᱹᱛᱤᱨ ᱤᱧ ᱫᱚ ᱯᱷᱩᱞ ᱥᱟᱯᱳᱨᱴ ᱢᱤᱱᱟᱹᱧᱟ ᱱᱟᱭᱠᱮ ᱵᱟᱵᱟ ᱥᱮᱫ ᱫᱚ, ᱴᱷᱤᱠ ᱜᱮᱭᱟ᱾ ᱛᱚ ᱚᱱᱟ ᱠᱚ ᱫᱤᱠ ᱫᱤᱭᱮ ᱵᱟᱨᱭᱟ ᱯᱟᱨᱥᱚᱱᱟᱞ, ᱚᱱᱟ ᱫᱤᱠ ᱫᱤᱭᱮ ᱫᱚ ᱴᱷᱤᱠ, ᱱᱮᱜᱮᱴᱤᱵᱷ ᱯᱚᱭᱮᱱᱴ, ᱯᱚᱡᱤᱴᱤᱵᱷ ᱯᱚᱭᱮᱱᱴ ᱫᱤᱠ ᱫᱤᱭᱮ ᱫᱚ ᱴᱷᱤᱠ ᱜᱮᱭᱟ᱾ ᱛᱚ ᱥᱟᱱᱟᱢ ᱦᱚᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱚᱭ ᱥᱮᱫ, ᱚᱠᱚᱭᱟᱜ ᱠᱟᱛᱷᱟ ᱥᱟᱹᱨᱤ ᱜᱮᱭᱟ ᱥᱮ ᱚᱠᱚᱭ ᱥᱮᱫ ᱥᱟᱯᱳᱨᱴ ᱯᱮ ᱮᱢᱮᱫ ᱛᱟᱵᱚᱱᱟ, ᱴᱷᱤᱠ ᱜᱮᱭᱟ? ᱴᱷᱤᱠ ᱜᱮᱭᱟ, ᱛᱟᱦᱚᱞᱮ ᱪᱚᱞᱚ᱾